ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ, ᱤᱧ ᱜᱮ ᱵᱟᱦᱟᱫᱩᱨ ᱥᱚᱨᱮᱱ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱵᱚᱱ ᱮᱛᱚᱦᱚᱵ ᱞᱮᱜᱮ᱾ ᱛᱮᱦᱮᱧᱟᱜ ᱠᱟᱛᱷᱟ ᱫᱚ ᱦᱩᱭᱩᱜ ᱠᱟᱱᱟ, ᱦᱟᱯᱮ ᱱᱚᱣᱟ ᱪᱚᱥᱢᱟ ᱢᱟᱲᱟᱝ ᱠᱟᱛᱷᱟ, ᱪᱚᱥᱢᱟ ᱠᱟᱛᱷᱟ ᱢᱟᱲᱟᱝ ᱤᱧ ᱞᱟᱹᱭ ᱞᱮᱜᱮ᱾ ᱟᱹᱰᱤ ᱜᱟᱱ ᱦᱚᱲ ᱠᱚ ᱵᱷᱟᱹᱵᱤᱭᱟ, "ᱱᱩᱭ ᱫᱚ ᱪᱚᱥᱢᱟ ᱫᱚ ᱱᱟᱰᱮ ᱫᱚ ᱪᱮᱫᱟᱜ ᱮ ᱞᱟᱜᱟᱣ ᱞᱮᱫᱼᱟ?" ᱮᱠᱪᱩᱭᱮᱞᱤ ᱪᱚᱥᱢᱟ ᱫᱚ ᱢᱮᱫ ᱨᱮᱜᱮᱧ ᱞᱟᱜᱟᱣ ᱞᱮᱫᱼᱟ᱾ ᱟᱫᱚ ᱦᱮᱸᱫᱮ ᱪᱚᱥᱢᱟ ᱠᱟᱱᱟ ᱥᱮ, ᱟᱫᱚ ᱦᱮᱸᱫᱮ ᱜᱤᱧ ᱧᱮᱞ ᱠᱮᱫᱼᱟ, ᱧᱩᱛ ᱜᱤᱧ ᱧᱮᱞ ᱠᱮᱫᱼᱟ, ᱪᱮᱫ ᱦᱚᱸ ᱵᱟᱹᱧ ᱧᱮᱞ ᱧᱟᱢ ᱞᱮᱫᱼᱟ᱾ ᱟᱫᱚ ᱢᱩᱪᱟᱹᱫ ᱨᱮ ᱚᱱᱟᱧ ᱜᱚᱦᱚᱲ ᱟᱬᱜᱚ ᱠᱮᱫ ᱛᱮ ᱱᱚᱰᱮᱧ ᱫᱚᱦᱚ ᱠᱟᱜᱼᱟ᱾ ᱚᱱᱟ ᱠᱷᱟᱹᱛᱤᱨ ᱟᱫᱚ ᱱᱚᱰᱮ ᱠᱷᱚᱱ ᱜᱤᱧ ᱨᱚᱲᱮᱫᱼᱟ, ᱡᱟᱦᱟᱸ ᱟᱠᱟᱱ ᱜᱮ᱾ ᱛᱚ ᱛᱮᱦᱮᱧ ᱡᱟᱦᱟᱸ ᱵᱤᱥᱚᱭ ᱛᱮ ᱦᱟᱸᱜ ᱞᱟᱹᱭ ᱥᱟᱱᱟᱧ ᱠᱟᱱᱟ, ᱚᱱᱟ ᱫᱚ ᱦᱟᱸᱜ ᱵᱚᱱ ᱵᱟᱰᱟᱭ ᱠᱟᱜ ᱜᱮᱭᱟ, ᱛᱷᱚᱢᱵᱱᱮᱞ ᱠᱚᱨᱮ ᱵᱚᱱ ᱧᱮᱞ ᱠᱟᱜᱼᱟ, ᱵᱚᱠᱟ᱾ ᱛᱮᱦᱮᱧᱟᱜ ᱴᱟᱭᱴᱮᱞ ᱫᱚ ᱦᱩᱭᱩᱜ ᱠᱟᱱᱟ ᱵᱚᱠᱟ᱾ ᱛᱚ ᱵᱚᱠᱟ, ᱟᱹᱰᱤ ᱜᱟᱱ ᱦᱚᱲ ᱠᱚ ᱞᱟᱹᱭᱟ, "ᱵᱚᱠᱟ, ᱱᱩᱭ ᱵᱚᱠᱟ ᱵᱤᱥᱚᱭ ᱛᱮ ᱪᱮᱫ ᱮ ᱞᱟᱹᱭᱟ? ᱵᱚᱠᱟ ᱜᱤᱫᱽᱨᱟᱹ ᱤᱫᱤ ᱠᱟᱛᱮ ᱮ ᱞᱟᱹᱭᱟ ᱥᱮ ᱟᱨ ᱪᱮᱫ, ᱚᱠᱟ ᱠᱚᱨᱮᱱᱟᱜ ᱪᱮᱫ ᱵᱚᱠᱟ ᱤᱫᱤ ᱠᱟᱛᱮ ᱮ ᱞᱟᱹᱭᱟ?" ᱮᱠᱪᱩᱭᱮᱞᱤ ᱥᱟᱹᱨᱤ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱦᱚᱲ ᱫᱚᱵᱚᱱ ᱵᱚᱠᱟ ᱜᱮᱭᱟ᱾ ᱚᱱᱟ ᱤᱫᱤ ᱠᱟᱛᱮ ᱤᱧ ᱞᱟᱹᱭᱟ᱾ ᱚᱱᱟ ᱤᱫᱤ ᱠᱟᱛᱮ ᱛᱮᱦᱮᱧ ᱫᱚᱧ ᱞᱟᱹᱭ ᱥᱚᱫᱚᱨᱟ ᱱᱟᱥᱮᱱᱟᱜ ᱠᱟᱛᱷᱟ, ᱥᱟᱱᱛᱟᱲ ᱦᱚᱲ ᱵᱚᱱ ᱵᱚᱠᱟ ᱜᱮᱭᱟ᱾ ᱱᱚᱣᱟ ᱠᱟᱛᱷᱟ ᱟᱸᱡᱚᱢ ᱛᱮ ᱟᱹᱰᱤ ᱜᱟᱱ ᱦᱚᱲ ᱫᱚᱵᱚᱱ ᱵᱷᱟᱹᱵᱤᱭᱟ, "ᱭᱟ, ᱱᱩᱭ ᱵᱟᱦᱟᱫᱩᱨ ᱫᱚ ᱥᱟᱱᱛᱟᱲ ᱦᱚᱲ ᱫᱚ ᱵᱚᱠᱟ ᱫᱚ ᱪᱮᱫᱟᱜ ᱮ ᱢᱮᱛᱟ ᱠᱚ ᱠᱟᱱᱟ?" ᱤᱧ ᱫᱚ ᱚᱠᱚᱭ ᱦᱚᱸ ᱵᱟᱹᱧ ᱢᱮᱛᱟ ᱠᱚ ᱠᱟᱱᱟ, ᱤᱧ ᱤᱧ ᱛᱮᱜᱤᱧ ᱢᱮᱛᱟᱜ ᱠᱟᱱᱟ᱾ ᱚᱱᱟ ᱥᱟᱞᱟᱜ ᱛᱮ ᱟᱵᱚᱨᱮᱱ ᱡᱟᱦᱟᱸ ᱛᱤᱱᱟᱹᱜ ᱦᱚᱲ ᱤᱧ ᱞᱮᱠᱟᱱ ᱠᱚ ᱢᱮᱱᱟᱜ ᱠᱚᱣᱟ, ᱱᱚᱨᱢᱟᱞ ᱦᱚᱲ, ᱥᱟᱫᱷᱟ ᱥᱤᱫᱷᱟᱹ ᱦᱚᱲ, ᱟᱵᱚ ᱥᱟᱱᱛᱟᱲ ᱠᱮᱴᱮᱜᱚᱨᱤ, ᱢᱮᱱᱫᱚ ST category, ᱡᱚᱛᱚ ᱥᱮᱱ ᱜᱤᱧ ᱞᱟᱹᱭᱮᱜᱼᱟ᱾ ᱛᱚ ᱱᱚᱨᱢᱟᱞ ᱥᱟᱫᱷᱟ ᱥᱤᱫᱷᱟᱹ ᱦᱚᱲ ᱫᱚᱵᱚᱱ ᱵᱚᱠᱟ ᱜᱮᱭᱟ᱾ ᱤᱧ ᱦᱚᱸ ᱚᱸᱰᱮᱧ ᱢᱮᱥᱟᱜ ᱠᱟᱱᱟ᱾ ᱡᱟᱦᱟᱸᱭ ᱠᱚ ᱱᱟᱥᱮᱱᱟᱜ ᱵᱚᱱ ᱦᱟᱭᱯᱷᱟᱭ ᱧᱚᱜ ᱟᱠᱟᱱᱟ, ᱚᱞ ᱯᱟᱲᱦᱟᱣ ᱟᱠᱟᱱᱟ ᱵᱚᱱ, ᱱᱚᱞᱮᱡᱽ ᱢᱮᱱᱟᱜ ᱛᱟᱵᱚᱱᱟ, ᱟᱹᱰᱤ ᱪᱮᱛᱟᱱ ᱵᱚᱱ ᱨᱟᱠᱟᱵ ᱧᱚᱜ ᱟᱠᱟᱱᱟ, ᱩᱱᱠᱩ ᱫᱚ ᱛᱤᱥ ᱨᱮᱦᱚᱸ ᱵᱟᱠᱚ ᱵᱚᱠᱟ᱾ ᱡᱩᱫᱤ ᱠᱚ ᱵᱚᱠᱟ ᱠᱚᱜᱼᱟ, ᱟᱵᱚ ᱞᱮᱵᱩᱞ ᱨᱮᱜᱮ ᱠᱚ ᱛᱟᱦᱮᱸ ᱠᱚᱜᱼᱟ, ᱡᱟᱹᱥᱛᱤ ᱪᱮᱛᱟᱱ ᱫᱚ ᱵᱟᱠᱚ ᱨᱟᱠᱟᱵ ᱠᱚᱜᱼᱟ᱾ ᱛᱚ ᱠᱟᱛᱷᱟᱧ ᱨᱟᱠᱟᱵᱮᱜᱼᱟ ᱱᱚᱰᱮ, ᱵᱚᱠᱟ ᱪᱤᱠᱟᱹ ᱛᱮᱵᱚᱱ ᱵᱚᱠᱟᱭᱮᱱᱟ, ᱚᱱᱟ ᱠᱟᱛᱷᱟ ᱢᱮᱱᱟᱜ᱾ ᱟᱪᱪᱷᱟ, ᱥᱟᱱᱛᱟᱲ ᱦᱚᱲ ᱫᱚ ᱟᱹᱰᱤ ᱥᱟᱫᱷᱟ ᱥᱤᱫᱷᱟᱹ ᱦᱚᱲ᱾ ᱡᱟᱦᱟᱸᱭ ᱦᱚᱲ ᱜᱮ ᱡᱩᱫᱤ ᱡᱟᱦᱟᱸ ᱨᱮ ᱦᱚᱦᱚᱣᱟᱭᱟᱭ ᱠᱟᱹᱢᱤ, ᱟᱹᱰᱤ ᱞᱚᱜᱚᱱᱮ ᱥᱮᱱᱚᱜᱼᱟᱭ᱾ ᱢᱩᱡᱽᱨᱤ ᱮᱢ ᱚᱠᱛᱚ ᱡᱩᱫᱤ 300 ᱛᱮ ᱨᱚᱯᱚᱲ ᱠᱟᱫᱮᱭᱟ, ᱚᱸᱰᱮ ᱡᱩᱫᱤ 280 ᱴᱟᱠᱟ ᱦᱚᱸ ᱮᱢᱟᱭ ᱠᱟᱱᱟ, ᱮᱱᱛᱮ ᱨᱮᱦᱚᱸᱭ ᱥᱟᱵ ᱠᱟᱜ ᱜᱮᱭᱟ, ᱟᱛᱟᱝ ᱠᱟᱜ ᱜᱮᱭᱟ᱾ ᱥᱟᱱᱛᱟᱲ ᱦᱚᱲᱮ ᱵᱷᱟᱹᱵᱤᱭᱟ, "ᱦᱚᱸ, 300 ᱴᱟᱠᱟ ᱵᱟᱭ ᱮᱢ ᱞᱮᱱᱟ, ᱴᱷᱤᱠ ᱜᱮᱭᱟ, 280 ᱴᱟᱠᱟ ᱨᱮᱦᱚᱸᱧ ᱦᱟᱛᱟᱣ ᱠᱟᱜᱼᱟ, 20 ᱴᱟᱠᱟ ᱫᱚ ᱡᱚᱢ ᱦᱚᱪᱚᱱᱟᱭ, 20 ᱴᱟᱠᱟ ᱛᱮᱫᱚ ᱵᱟᱭ ᱠᱤᱥᱟᱹᱬᱚᱜᱼᱟ᱾" ᱚᱸᱰᱮ ᱜᱮ ᱟᱵᱚ ᱫᱚ ᱵᱚᱠᱟ ᱢᱮᱱᱛᱮ ᱩᱯᱨᱩᱢ ᱵᱚᱱ ᱮᱢ ᱮᱱᱟ᱾ ᱪᱤᱠᱟᱹᱛᱮ ᱵᱚᱠᱟ ᱢᱮᱱᱛᱮ ᱩᱯᱨᱩᱢ ᱵᱚᱱ ᱮᱢᱚᱜ ᱠᱟᱱᱟ, ᱟᱸᱡᱚᱢ ᱛᱟᱵᱚᱱ ᱯᱮ᱾ ᱟᱪᱪᱷᱟ, ᱟᱵᱚ ᱢᱟ ᱵᱚᱠᱟ ᱵᱟᱝ, ᱟᱹᱰᱤ ᱪᱟᱞᱟᱠ ᱵᱚᱱ ᱢᱚᱱᱮᱜ ᱠᱟᱱᱟ᱾ ᱩᱱᱤ ᱦᱚᱲ 20 ᱴᱟᱠᱟᱭ ᱡᱚᱢ ᱠᱮᱫ ᱛᱟᱵᱚᱱᱟᱭ, ᱢᱮᱱᱫᱚ 20 ᱴᱟᱠᱟᱭ ᱡᱚᱢ ᱠᱮᱜᱼᱟᱭ, ᱴᱷᱤᱠ ᱜᱮᱭᱟ, ᱟᱵᱚ ᱴᱷᱮᱱ ᱠᱷᱚᱱ 20 ᱴᱟᱠᱟᱭ ᱡᱚᱢ ᱠᱮᱜᱼᱟᱭ, ᱟᱵᱚ ᱞᱮᱠᱟᱱ ᱠᱚ ᱟᱨᱦᱚᱸ ᱛᱤᱱᱟᱹᱜ ᱴᱷᱮᱱ ᱠᱷᱚᱱ 20 ᱴᱟᱠᱟᱭ ᱡᱚᱢ ᱠᱟᱜᱼᱟᱭ, ᱚᱱᱟ ᱫᱚ ᱦᱟᱸᱜ ᱵᱚᱱ ᱵᱟᱲᱟᱭᱟ᱾ ᱡᱮ ᱚᱱᱠᱟ ᱦᱟᱡᱟᱨ ᱦᱟᱡᱟᱨ ᱦᱚᱲ ᱴᱷᱮᱱ ᱠᱷᱚᱱ ᱡᱚᱢ ᱠᱟᱛᱮᱫ 20 ᱴᱟᱠᱟ, 20 ᱴᱟᱠᱟ, ᱩᱱᱤ ᱫᱚᱭ ᱠᱤᱥᱟᱹᱬ ᱟᱠᱟᱱᱟᱭ᱾ ᱢᱮᱱᱠᱷᱟᱱ ᱟᱵᱚ ᱫᱚ ᱚᱱᱟ ᱫᱚ ᱱᱚᱨᱢᱟᱞ ᱢᱮᱱᱛᱮ ᱵᱚᱱ ᱵᱷᱟᱹᱵᱤᱭᱟ᱾ ᱪᱷᱟᱹᱛᱤᱠ, ᱡᱟᱦᱟᱸᱭ ᱪᱷᱟᱹᱛᱤᱠ ᱫᱤᱠᱩ ᱛᱟᱱᱟᱜ ᱡᱩᱫᱤ ᱡᱟᱦᱟᱱᱟᱜ ᱜᱮ ᱵᱮᱯᱟᱨ ᱴᱮᱯᱟᱨ ᱡᱚᱠᱷᱟ 1 ᱴᱟᱠᱟ ᱦᱚᱸ ᱡᱩᱫᱤ ᱠᱚᱢᱮᱢ ᱮᱢᱟᱭᱟ, ᱩᱱᱤ ᱵᱟᱭ ᱟᱸᱡᱚᱢᱟ, ᱤᱧ ᱫᱚᱧ ᱦᱟᱛᱟᱣ ᱜᱮᱭᱟ᱾ ᱟᱨ ᱡᱩᱫᱤ ᱩᱫᱷᱟᱹᱨ ᱛᱮᱜᱮᱢ ᱟᱹᱜᱩ ᱠᱟᱜᱼᱟ, ᱠᱤ ᱡᱟᱦᱟᱱᱟᱜ ᱨᱚᱯᱚᱲ ᱠᱟᱛᱮᱢ ᱟᱹᱜᱩ ᱞᱮᱫᱮᱭᱟ ᱡᱮ 100 ᱴᱟᱠᱟᱧ ᱮᱢᱟᱢᱟ, 10 ᱴᱟᱠᱟᱢ ᱠᱟᱹᱴᱤᱡᱟ, ᱵᱟᱭ ᱟᱸᱡᱚᱢᱟᱭ᱾ ᱚᱱᱟ 10 ᱴᱟᱠᱟ ᱵᱟᱠᱷᱨᱟ ᱦᱚᱸ ᱟᱹᱰᱤ ᱡᱳᱨᱮ ᱡᱩᱠᱛᱤᱭᱟ᱾ ᱟᱯᱮ ᱯᱮ ᱟᱸᱡᱚᱢ ᱵᱟᱲᱟ ᱠᱟᱜ ᱜᱮᱭᱟ, ᱵᱟᱲᱟᱭ ᱜᱮᱭᱟ ᱵᱚᱱ, ᱵᱚᱥ ᱠᱚᱛᱮ ᱡᱟᱦᱟᱸ ᱛᱤᱱ ᱨᱮᱵᱚᱱ ᱥᱮᱱᱚᱜ ᱠᱟᱱᱟ, ᱢᱤᱫᱴᱟᱝ ᱪᱷᱟᱹᱛᱤᱠ ᱦᱚᱲ ᱟᱹᱰᱤ ᱡᱳᱨ ᱠᱚ ᱡᱩᱠᱛᱤᱭᱟ᱾ ᱡᱩᱫᱤ ᱵᱷᱟᱲᱟ ᱛᱟᱦᱮᱸ ᱠᱚᱜᱼᱟ 30 ᱴᱟᱠᱟ, ᱚᱸᱰᱮ ᱡᱩᱫᱤ 25 ᱴᱟᱠᱟ ᱩᱱᱤ ᱮᱢᱟᱭᱟᱭ ᱠᱚᱱᱰᱚᱠᱴᱚᱨ, ᱩᱱᱤ ᱞᱟᱹᱭᱟᱭ, "ᱵᱟᱝᱟ, 30 ᱴᱟᱠᱟ ᱜᱤᱧ ᱦᱟᱛᱟᱣᱟ᱾" ᱩᱱᱤ ᱚᱠᱚᱭ ᱯᱮᱥᱮᱧᱡᱚᱨ ᱮ ᱛᱟᱦᱮᱸ ᱠᱚᱜᱼᱟ, ᱪᱷᱟᱹᱛᱤᱠ ᱯᱮᱥᱮᱧᱡᱚᱨ, ᱩᱱᱤ ᱞᱟᱹᱭᱟ, "ᱵᱟᱝᱟ, 25 ᱴᱟᱠᱟ ᱜᱤᱧ ᱮᱢᱚᱜᱼᱟ᱾ ᱦᱟᱱᱟ ᱫᱷᱟᱣ ᱤᱧ ᱪᱟᱞᱟᱣ ᱞᱮᱱᱟ 25 ᱴᱟᱠᱟ ᱛᱮ, ᱱᱤᱭᱟᱹ ᱫᱷᱟᱣ ᱫᱚ ᱪᱤᱠᱟᱹᱛᱮ 30 ᱴᱟᱠᱟ ᱦᱩᱭᱱᱟ?" ᱩᱱᱤ 25 ᱴᱟᱠᱟ ᱜᱮ ᱮᱢᱚᱜᱼᱟᱭ, ᱱᱚᱣᱟ ᱜᱮ ᱫᱚᱦᱚᱭ ᱢᱮ᱾ ᱢᱮᱱᱠᱷᱟᱱ ᱥᱟᱱᱛᱟᱲ ᱦᱚᱲ ᱡᱩᱫᱤ ᱚᱱᱠᱟᱭ ᱞᱟᱹᱭᱟᱭ, ᱢᱤᱫ ᱫᱷᱟᱣ ᱡᱩᱫᱤ ᱠᱚ ᱨᱟᱹᱦᱱᱤᱭᱟ, ᱞᱟᱹᱭᱟ, "ᱦᱚᱸ, ᱴᱷᱤᱠ ᱜᱮᱭᱟ, 30 ᱴᱟᱠᱟ ᱤᱫᱤ ᱦᱚᱪᱚ ᱢᱮ᱾" ᱟᱨ ᱡᱩᱫᱤ ᱩᱱᱤ ᱥᱟᱱᱛᱟᱲ ᱦᱚᱲ ᱜᱮ ᱛᱟᱭᱚᱢ ᱛᱮᱢ ᱠᱩᱞᱤᱭᱟ, "ᱭᱟ, ᱚᱸᱰᱮ ᱢᱟ ᱮᱠᱪᱩᱭᱮᱞᱤ 25 ᱴᱟᱠᱟ ᱵᱷᱟᱲᱟ, 30 ᱴᱟᱠᱟ ᱪᱮᱫᱟᱜ ᱮᱢ ᱮᱢᱮᱱᱟ?" ᱩᱱᱤ ᱚᱸᱰᱮ ᱢᱮᱱᱟᱭ, "ᱭᱟ, 5 ᱴᱟᱠᱟ ᱵᱟᱹᱲᱛᱤ ᱤᱫᱤ ᱛᱮᱫᱚ ᱵᱟᱭ ᱠᱤᱥᱟᱹᱬᱚᱜᱼᱟᱭ᱾" ᱴᱷᱤᱠ ᱠᱟᱛᱷᱟ ᱜᱮ, 5 ᱴᱟᱠᱟ ᱛᱮᱫᱚ ᱵᱟᱭ ᱠᱤᱥᱟᱹᱬᱚᱜᱼᱟᱭ, ᱢᱮᱱᱠᱷᱟᱱ 1000 ᱦᱚᱲᱟᱜ ᱡᱩᱫᱤ 5 ᱴᱟᱠᱟ ᱠᱟᱛᱮ ᱤᱫᱤᱭᱟᱭ, 1 ᱞᱟᱠᱷ ᱦᱚᱲᱟᱜ ᱡᱩᱫᱤ 5 ᱴᱟᱠᱟ ᱠᱟᱛᱮ ᱤᱫᱤᱭᱟᱭ, ᱛᱚᱵᱮ ᱫᱚᱭ ᱠᱤᱥᱟᱹᱬᱚᱜᱼᱟᱭ᱾ ᱚᱱᱟ ᱫᱚ ᱟᱵᱚ ᱫᱚ ᱵᱟᱵᱚᱱ ᱴᱷᱤᱠᱟᱹ ᱫᱟᱲᱮᱭᱟᱜᱼᱟ᱾ ᱡᱟᱦᱟᱸ ᱛᱤᱥ ᱡᱟᱦᱟᱸ ᱨᱮᱵᱚᱱ ᱥᱮᱱᱚᱜ ᱠᱟᱱᱟ, ᱡᱟᱦᱟᱸᱭ ᱪᱷᱟᱹᱛᱤᱠ ᱦᱚᱲ ᱴᱷᱮᱱ ᱵᱚᱱ ᱥᱮᱴᱮᱨᱚᱜ ᱠᱟᱱᱟ, ᱡᱟᱦᱟᱸ ᱛᱤᱱᱟᱹᱜ ᱴᱟᱠᱟ ᱛᱮᱠᱚ ᱨᱚᱯᱚᱲ ᱠᱟᱜ ᱵᱚᱱᱟ ᱠᱚ, ᱤᱱᱟᱹᱜ ᱡᱩᱫᱤ ᱵᱟᱠᱚ ᱮᱢᱟ ᱵᱚᱱ ᱠᱟᱱᱟ, 100 ᱴᱟᱠᱟ ᱦᱚᱸ ᱡᱩᱫᱤ ᱠᱚ ᱠᱟᱹᱴᱤᱭᱮᱜᱼᱟ, ᱚᱱᱠᱟᱱᱟᱜ ᱜᱮ ᱟᱹᱰᱤ ᱜᱟᱱ ᱦᱚᱲᱟᱜ ᱡᱩᱫᱤ 100 ᱴᱟᱠᱟ ᱠᱟᱛᱮ ᱠᱚ ᱠᱟᱹᱴᱤᱭᱮᱜᱼᱟ, ᱛᱤᱱᱟᱹᱜ ᱴᱟᱠᱟ ᱦᱩᱭᱱᱟ? ᱟᱠᱚ ᱫᱚ ᱚᱱᱟ ᱯᱩᱭᱥᱟᱹ ᱛᱮᱜᱮ ᱠᱚ ᱠᱤᱥᱟᱹᱬᱚᱜ ᱠᱟᱱᱟ᱾ ᱚᱱᱟ ᱫᱚ ᱟᱵᱚ ᱫᱚ ᱵᱟᱝᱵᱚᱱ ᱵᱩᱡᱷᱟᱹᱣ ᱠᱟᱜᱼᱟ ᱟᱨ ᱴᱷᱤᱠᱟᱹ ᱦᱚᱸ ᱵᱟᱵᱚᱱ ᱴᱷᱤᱠᱟᱹ ᱫᱟᱲᱮᱭᱟᱜᱼᱟ᱾ ᱛᱚ ᱩᱱᱠᱩᱣᱟᱜ ᱥᱴᱨᱟᱴᱮᱡᱤ ᱫᱚ ᱱᱚᱜᱼᱚᱭ ᱱᱚᱝᱠᱟᱱᱟ, ᱟᱹᱰᱤ ᱠᱚᱲᱟ ᱛᱮᱠᱚ ᱠᱟᱭᱫᱟᱭᱮᱫ ᱵᱚᱱᱟ, ᱚᱱᱠᱟᱛᱮ ᱟᱵᱚ ᱚᱸᱰᱮ ᱵᱚᱠᱟ ᱵᱚᱱ ᱥᱟᱡᱟᱜ ᱠᱟᱱᱟ᱾ ᱟᱪᱪᱷᱟ, ᱦᱟᱯᱮ ᱪᱚᱥᱢᱟ ᱠᱟᱹᱴᱤᱡ ᱤᱧ ᱨᱟᱲᱟ ᱞᱮᱜᱮ, ᱥᱟᱦᱮᱫ ᱵᱟᱝ ᱠᱩᱲᱟᱹᱜ ᱠᱟᱱᱟ, ᱱᱚᱰᱮ ᱟᱴᱠᱟᱜ ᱠᱟᱱᱟ ᱥᱮ ᱥᱟᱦᱮᱫ ᱵᱚᱱᱫᱚᱜ ᱠᱟᱱ ᱛᱤᱧᱟᱹ, ᱱᱚᱣᱟ ᱫᱚᱧ ᱱᱚᱰᱮ ᱨᱮᱵᱮᱫᱮᱜᱼᱟ᱾ ᱟᱪᱪᱷᱟ, ᱚᱱᱟ ᱢᱟ ᱚᱱᱟ ᱠᱮᱥ ᱦᱩᱭᱱᱟ, ᱚᱱᱠᱟᱛᱮ ᱩᱱᱠᱩ ᱠᱚ ᱢᱟᱨᱟᱝ ᱦᱚᱲᱚᱜ ᱠᱟᱱᱟ᱾ ᱵᱟᱹᱫ ᱵᱟᱹᱭᱦᱟᱹᱲ ᱠᱟᱛᱷᱟ ᱱᱟᱥᱮᱱᱟᱜ ᱤᱧ ᱞᱟᱹᱭᱟ᱾ ᱥᱮᱫᱟᱭ ᱦᱟᱯᱲᱟᱢ ᱠᱚ, ᱥᱮᱫᱟᱭ ᱦᱟᱯᱲᱟᱢ ᱠᱟᱛᱷᱟ ᱞᱟᱹᱭ ᱞᱮᱠᱷᱟᱱ ᱜᱚᱲᱚᱢ ᱦᱟᱲᱟᱢ ᱠᱟᱛᱷᱟᱧ ᱩᱭᱦᱟᱹᱨᱮᱜᱼᱟ᱾ ᱭᱟ ᱜᱚᱲᱚᱢ ᱦᱟᱲᱟᱢ, ᱟᱢ ᱫᱚ ᱱᱩᱱᱟᱹᱜ ᱡᱟᱞᱟ ᱨᱮᱢ ᱧᱩᱨ ᱦᱚᱴᱚ ᱠᱟᱜ ᱞᱮᱭᱟ, ᱪᱮᱫ ᱤᱧ ᱞᱟᱹᱭᱟ? ᱡᱩᱫᱤ ᱥᱟᱢᱱᱟ ᱨᱮᱢ ᱛᱟᱦᱮᱸ ᱠᱚᱜᱼᱟ, ᱯᱟᱞᱮᱧ ᱨᱚᱦᱮᱫ ᱠᱮᱢᱟ᱾ ᱵᱟᱹᱱᱩᱜ ᱢᱮᱭᱟ ᱥᱩᱨ ᱨᱮᱢ, ᱜᱚᱡ ᱱᱟ ᱯᱚᱲᱟ ᱠᱟᱱᱟ᱾ ᱪᱮᱫ ᱤᱧ ᱢᱮᱱᱟ ᱢᱟᱥᱮ? ᱦᱟᱱᱟ ᱯᱩᱨ ᱨᱮ ᱦᱮᱱᱟᱢᱟ, ᱟᱸᱡᱚᱢᱮᱜᱼᱟ ᱥᱮ ᱵᱟᱝᱟ? ᱵᱟᱹᱧ ᱞᱟᱹᱭ ᱫᱟᱲᱮᱭᱟᱜᱼᱟ᱾ ᱠᱟᱛᱷᱟ ᱫᱚ ᱦᱩᱭᱩᱜ ᱠᱟᱱᱟ, ᱜᱚᱲᱚᱢ ᱦᱟᱲᱟᱢ ᱛᱟᱠᱚ ᱚᱠᱛᱚ ᱛᱤᱱ ᱡᱚᱠᱷᱟ ᱩᱱᱠᱩ ᱠᱚ ᱛᱟᱦᱮᱸ ᱠᱟᱱᱟ ᱱᱚᱣᱟ ᱫᱷᱟᱹᱨᱛᱤ ᱯᱩᱨᱤ ᱨᱮ, ᱤᱱᱟᱹ ᱚᱠᱛᱮ ᱨᱮ ᱩᱱᱠᱩ ᱢᱟ ᱚᱞ ᱯᱟᱲᱦᱟᱣ ᱵᱟᱞᱟ ᱢᱟ ᱵᱟᱝ ᱠᱟᱱᱟ ᱠᱚ᱾ ᱦᱟᱺᱰᱤ ᱧᱩ ᱛᱮᱠᱚ ᱛᱟᱦᱮᱱ ᱛᱟᱦᱮᱸᱜᱼᱟ, ᱫᱟᱠᱟ ᱠᱚ ᱡᱚᱢ ᱛᱟᱦᱮᱸᱜᱼᱟ ᱟᱨ ᱠᱚ ᱵᱩᱞᱩᱜ ᱛᱟᱦᱮᱸᱜᱼᱟ, ᱱᱤᱭᱟᱹ ᱠᱚᱜᱮ ᱠᱟᱹᱢᱤ᱾ ᱤᱱᱟᱹ ᱚᱠᱛᱚ ᱨᱮ ᱡᱟᱦᱟᱸᱭ ᱦᱚᱲ ᱠᱚ ᱪᱟᱞᱟᱠ ᱠᱚ ᱛᱟᱦᱮᱸ ᱠᱟᱱᱟ, ᱪᱷᱟᱹᱛᱤᱠ ᱠᱚ, ᱫᱤᱠᱩ ᱠᱚ, ᱵᱟᱹᱫᱽ ᱵᱟᱹᱭᱦᱟᱹᱲ ᱥᱟᱱᱛᱟᱲ ᱦᱚᱲᱟᱜ ᱢᱟᱱᱮ ᱢᱟᱲᱟᱝ ᱫᱚ, ᱯᱟᱹᱦᱤᱞ ᱫᱚ ᱟᱹᱰᱤ ᱰᱷᱮᱨ ᱰᱷᱮᱨ ᱛᱟᱦᱮᱸ ᱠᱟᱱᱟ᱾ ᱛᱚ ᱩᱱᱠᱩ ᱪᱮᱫ ᱠᱚ ᱪᱤᱠᱟᱹ ᱠᱮᱜᱼᱟ? ᱢᱤᱫᱴᱟᱝ ᱵᱩᱫᱷᱤ ᱠᱚ ᱟᱯᱞᱟᱭ ᱠᱮᱜᱼᱟ ᱵᱚᱦᱚᱜ ᱨᱮ, ᱟᱨ ᱠᱚ ᱪᱤᱠᱟᱹ ᱠᱮᱜᱼᱟ, ᱦᱟᱺᱰᱤ ᱧᱩ ᱮᱢ ᱠᱟᱛᱮ ᱚᱸᱰᱮ ᱴᱤᱯᱚ ᱠᱚ ᱢᱟᱨᱟᱣ ᱦᱚᱪᱚ ᱠᱮᱫ ᱠᱚᱣᱟ, ᱥᱤᱜᱽᱱᱮᱪᱟᱨ ᱠᱚ ᱢᱟᱨᱟᱣ ᱦᱚᱪᱚ ᱠᱮᱫ ᱠᱚᱣᱟ᱾ ᱢᱤᱫᱴᱟᱝ ᱜᱟᱢᱪᱷᱟ ᱮᱢ ᱠᱟᱛᱮ ᱥᱤᱜᱽᱱᱮᱪᱟᱨ ᱠᱚ ᱢᱟᱨᱟᱣ ᱦᱚᱪᱚ ᱠᱮᱫ ᱠᱚᱣᱟ᱾ ᱢᱤᱢᱤᱫ ᱠᱟᱴᱷᱟ ᱪᱟᱣᱞᱮ ᱮᱢ ᱠᱟᱛᱮ ᱥᱤᱜᱽᱱᱮᱪᱟᱨ ᱠᱚ ᱢᱟᱨᱟᱣ ᱦᱚᱪᱚ ᱠᱮᱫ ᱠᱚᱣᱟ᱾ ᱢᱩᱪᱟᱹᱫ ᱨᱮᱫᱚ ᱱᱩᱠᱩ ᱜᱚᱲᱚᱢ ᱦᱟᱲᱟᱢ ᱛᱟᱠᱚ ᱫᱚ ᱡᱷᱚᱛᱚ ᱵᱟᱹᱫᱽ ᱵᱟᱹᱭᱦᱟᱹᱲ ᱠᱚ ᱟᱹᱠᱷᱨᱤᱧ ᱪᱟᱵᱟ ᱠᱮᱜᱼᱟ, ᱢᱤᱢᱤᱫ ᱠᱟᱴᱷᱟ ᱪᱟᱣᱞᱮ ᱠᱷᱟᱹᱛᱤᱨ᱾ ᱩᱱ ᱡᱚᱠᱷᱚᱱ ᱢᱟ ᱡᱚᱢ ᱢᱟ ᱱᱤᱦᱟᱹᱛᱤ ᱫᱚᱨᱠᱟᱨ, ᱨᱮᱸᱜᱮᱡ ᱡᱟᱞᱟ᱾ ᱱᱤᱛ ᱵᱮᱲᱟ ᱛᱮᱫᱚ ᱟᱵᱚ ᱡᱚᱠᱷᱟ ᱛᱮᱫᱚ ᱪᱮᱫ ᱦᱚᱸ ᱵᱟᱹᱱᱩᱜ, ᱚᱠᱟᱨᱮ ᱢᱤᱫ ᱜᱷᱩᱸᱴ, ᱚᱠᱟᱨᱮ ᱵᱟᱨ ᱜᱷᱩᱸᱴ, ᱚᱠᱟᱨᱮ ᱢᱤᱫ ᱢᱟᱱ, ᱱᱤᱱᱟᱹᱜ ᱛᱮᱜᱮ ᱟᱹᱥᱩᱞᱚᱜ ᱠᱟᱱᱟ᱾ ᱢᱮᱱᱠᱷᱟᱱ ᱦᱤᱥᱴᱨᱤ ᱫᱚᱵᱚᱱ ᱟᱸᱡᱚᱢᱮᱜᱼᱟ, ᱜᱚᱲᱚᱢ ᱦᱟᱲᱟᱢ ᱫᱚ ᱟᱹᱰᱤ ᱥᱮᱫᱟᱭ ᱫᱚ, ᱯᱟᱹᱦᱤᱞ ᱫᱚ ᱟᱹᱰᱤ ᱢᱟᱨᱟᱝ ᱠᱤᱥᱟᱹᱬᱮ ᱛᱟᱦᱮᱸ ᱠᱟᱱᱟᱭ, ᱚᱱᱠᱟ ᱠᱚ ᱞᱟᱹᱭ ᱵᱟᱲᱟᱭᱟ ᱟᱯᱱᱟᱨ ᱨᱮᱱ ᱵᱟᱵᱟ ᱠᱚ, ᱜᱚᱲᱚᱢ ᱵᱩᱰᱷᱤ ᱠᱚ, ᱡᱟᱦᱟᱸᱭ ᱠᱚᱨᱮᱱ ᱠᱚ ᱵᱟᱧᱪᱟᱣ ᱟᱠᱟᱱᱟ᱾ ᱜᱚᱲᱚᱢ ᱦᱟᱲᱟᱢ ᱛᱟᱠᱚ ᱫᱚ ᱟᱹᱰᱤ ᱠᱤᱥᱟᱹᱬ ᱠᱚ ᱛᱟᱦᱮᱸ ᱠᱟᱱᱟ᱾ ᱮᱭᱟ ᱜᱚᱲᱚᱢ ᱦᱟᱲᱟᱢ, ᱟᱯᱮ ᱜᱮᱥᱮ ᱠᱤᱥᱟᱹᱬ ᱯᱮ ᱛᱟᱦᱮᱸ ᱠᱟᱱᱟ, ᱢᱮᱱᱠᱷᱟᱱ ᱟᱞᱮ ᱢᱟ ᱱᱤᱛᱚᱜ ᱯᱩᱨᱟᱹ ᱨᱮᱸᱜᱮᱡ᱾ ᱢᱮᱱᱫᱚ ᱟᱯᱮ ᱜᱮᱯᱮ ᱨᱮᱸᱜᱮᱡ ᱦᱚᱪᱚ ᱠᱮᱫ ᱞᱮᱭᱟ᱾ ᱟᱯᱮ ᱫᱚ ᱟᱹᱠᱷᱨᱤᱧ ᱫᱚ ᱚᱠᱚᱭᱮ ᱢᱮᱛᱟᱜ ᱯᱮᱭᱟ ᱢᱟᱥᱮ? ᱟᱨ ᱜᱚᱲᱚᱢ ᱦᱟᱲᱟᱢ ᱛᱟᱠᱚ ᱦᱚᱸ ᱪᱮᱫᱟᱜ ᱵᱟᱠᱚ ᱟᱹᱠᱷᱨᱤᱧᱟ? ᱨᱮᱸᱜᱮᱡ ᱡᱟᱞᱟ ᱛᱮᱠᱚ ᱟᱹᱠᱷᱨᱤᱧ ᱠᱮᱫᱟ᱾ ᱛᱚ ᱩᱱ ᱡᱚᱠᱷᱟ ᱦᱚᱸ ᱟᱵᱚᱨᱮᱱ ᱦᱚᱲ ᱫᱚ ᱱᱚᱜᱼᱚᱭ ᱱᱚᱝᱠᱟ ᱵᱚᱠᱟ ᱠᱚ ᱛᱟᱦᱮᱸ ᱠᱟᱱᱟ᱾ ᱟᱨ ᱪᱷᱟᱹᱛᱤᱠ ᱠᱚ ᱡᱟᱦᱟᱸᱭ ᱠᱚ ᱚᱞ ᱯᱟᱲᱦᱟᱣ ᱵᱟᱞᱟ, ᱡᱟᱦᱟᱸᱭ ᱠᱚ ᱠᱟᱹᱴᱤᱡ ᱪᱮᱛᱟᱱ ᱞᱮᱵᱮᱞ ᱨᱮᱠᱚ ᱛᱟᱦᱮᱸ ᱠᱟᱱᱟ, ᱩᱱᱠᱩ ᱫᱚ ᱟᱵᱚ ᱱᱚᱜᱼᱚᱭ ᱱᱚᱝᱠᱟ ᱠᱚ ᱥᱳᱥᱚᱱᱮᱫ ᱵᱚᱱ ᱛᱟᱦᱮᱸᱫ, ᱟᱵᱚ ᱠᱚ ᱯᱩᱨᱟᱹ ᱠᱚ ᱢᱟᱨᱟᱣᱮᱫ ᱵᱚᱱ ᱛᱟᱦᱮᱸᱫ᱾ ᱟᱪᱪᱷᱟ, ᱱᱚᱣᱟ ᱪᱟᱞᱟᱣᱮᱱᱟ ᱚᱱᱟ ᱠᱟᱛᱷᱟ, ᱯᱟᱹᱦᱤᱞ ᱠᱟᱛᱷᱟ᱾ ᱱᱟᱦᱟᱜ ᱡᱩᱜᱽ ᱠᱟᱛᱷᱟ ᱱᱟᱥᱮᱱᱟᱜ ᱞᱟᱹᱭ ᱦᱩᱭᱩᱜ ᱠᱟᱱᱟ᱾ ᱱᱟᱦᱟᱜ ᱡᱩᱜᱽ ᱨᱮ ᱡᱟᱦᱟᱸᱭ ᱠᱚ ᱚᱞ ᱯᱟᱲᱦᱟᱣ ᱠᱟᱛᱮ ᱠᱟᱹᱴᱤᱡ ᱪᱟᱞᱟᱠ ᱵᱚᱱ ᱢᱚᱱᱮᱜ ᱠᱟᱱᱟ, ᱟᱨ ᱯᱮᱥᱟ ᱱᱤᱭᱚᱢ ᱠᱚ ᱡᱚᱠᱷᱚᱱ ᱥᱮᱴᱮᱨᱮᱱᱟ, ᱟᱹᱰᱤᱜᱟᱱ ᱮᱥᱴᱤ ᱦᱚᱲ ᱠᱚᱫᱚ, ᱥᱟᱱᱛᱟᱲ ᱦᱚᱲ ᱠᱚᱵᱚᱱ ᱵᱷᱟᱹᱵᱤ ᱠᱮᱜᱼᱟ, ᱱᱤᱛᱚᱜ ᱫᱚ ᱵᱟᱹᱫᱽ ᱵᱟᱹᱭᱦᱟᱹᱲ ᱪᱤᱞᱤ ᱦᱚᱸ ᱵᱟᱝ ᱠᱚ ᱤᱫᱤ ᱫᱟᱲᱮᱭᱟᱜᱼᱟ᱾ ᱪᱮᱫᱟᱜ ᱥᱮ ᱱᱤᱛ ᱫᱚ ᱥᱟᱱᱛᱟᱲ ᱦᱚᱲ ᱫᱚ ᱥᱟᱱᱛᱟᱲ ᱦᱚᱲ ᱜᱮ ᱟᱹᱠᱷᱨᱤᱧ ᱫᱟᱲᱮᱭᱟᱜᱼᱟᱭ, ᱫᱤᱠᱩ ᱫᱚ ᱵᱟᱭ ᱤᱫᱤ ᱫᱟᱲᱮᱭᱟᱜᱼᱟ᱾ ᱮᱱᱛᱮ ᱨᱮᱦᱚᱸ ᱛᱚ ᱠᱤᱨᱤᱧ ᱟᱹᱠᱷᱨᱤᱧ ᱢᱟ ᱪᱟᱹᱞᱩᱜ ᱠᱟᱱ ᱜᱮᱭᱟ᱾ ᱪᱤᱠᱟᱹᱛᱮ? ᱱᱤᱛᱚᱜ ᱱᱚᱝᱠᱟ ᱢᱟᱱᱮ ᱵᱚᱦᱚᱜ ᱠᱚ ᱠᱷᱮᱞᱟᱣ ᱠᱮᱜᱼᱟ ᱱᱩᱠᱩ ᱪᱷᱟᱹᱛᱤᱠ ᱦᱚᱲ, ᱟᱵᱚ ᱥᱟᱱᱛᱟᱲ ᱦᱚᱲ ᱢᱚᱦᱨᱟ ᱠᱚ ᱵᱮᱱᱟᱣ ᱠᱮᱫ ᱠᱚᱣᱟ᱾ ᱢᱮᱱᱫᱚ ᱢᱤᱫᱴᱟᱝ ᱢᱟᱨᱟᱝ ᱧᱚᱜᱤᱡ ᱥᱟᱱᱛᱟᱲ ᱦᱚᱲ ᱠᱚ ᱥᱟᱵᱮ ᱠᱟᱱᱟ ᱟᱨ ᱩᱱᱤ ᱛᱷᱨᱳ ᱛᱮ ᱟᱵᱚ ᱠᱚ ᱨᱚᱯᱚᱲ ᱦᱚᱪᱚᱭᱮᱫ ᱵᱚᱱᱟ᱾ ᱤᱱᱟᱹ ᱛᱟᱭᱚᱢ ᱟᱵᱚᱣᱟᱜ ᱵᱟᱹᱫᱽ ᱵᱟᱹᱭᱦᱟᱹᱲ ᱩᱱᱤ ᱥᱟᱱᱛᱟᱲ ᱦᱚᱲᱮ ᱤᱫᱤᱭᱮᱜᱼᱟ᱾ ᱤᱱᱟᱹ ᱛᱟᱭᱚᱢ ᱠᱟᱭᱫᱟ ᱠᱟᱛᱮ ᱦᱟᱱᱛᱮ ᱱᱟᱛᱮ ᱠᱟᱛᱮ ᱡᱟᱦᱟᱸ ᱞᱮᱠᱟ ᱨᱮᱜᱮ ᱩᱱᱠᱩ ᱫᱤᱠᱩ ᱦᱚᱲ ᱠᱚ ᱤᱫᱤᱭᱮᱜᱼᱟ᱾ ᱢᱮᱱᱫᱚ ᱟᱵᱚ ᱥᱟᱱᱛᱟᱲ ᱦᱚᱲ ᱜᱮ ᱟᱵᱚ ᱢᱚᱦᱨᱟ ᱵᱮᱱᱟᱣ ᱠᱟᱛᱮ ᱟᱵᱚ ᱴᱷᱮᱱ ᱠᱚ ᱥᱮᱴᱮᱨᱚᱜ ᱠᱟᱱᱟ᱾ ᱛᱚ ᱩᱱᱠᱩ ᱡᱟᱦᱟᱸᱭ ᱠᱚ ᱢᱚᱦᱨᱟ ᱠᱚ ᱵᱮᱱᱟᱣᱮᱫ ᱠᱚᱣᱟ, ᱩᱱᱠᱩ ᱫᱚᱠᱚ ᱵᱟᱰᱟᱭ ᱜᱮᱭᱟ, ᱩᱱᱠᱩ ᱫᱚ ᱚᱱᱟ ᱥᱠᱮᱢ ᱨᱮ ᱥᱟᱢᱤᱞ ᱢᱮᱱᱟᱜ ᱠᱚᱣᱟ, ᱪᱷᱟᱹᱛᱤᱠ ᱥᱟᱞᱟᱜ ᱦᱟᱛ ᱢᱤᱞᱟᱹᱣ ᱢᱮᱱᱟᱜ ᱠᱚᱣᱟ᱾ ᱢᱮᱱᱠᱷᱟᱱ ᱟᱵᱚ ᱫᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱢᱟ ᱱᱚᱨᱢᱟᱞ ᱥᱟᱫᱟ ᱥᱤᱫᱟᱹ ᱦᱚᱲ, ᱡᱟᱦᱟᱸᱭ ᱥᱟᱱᱛᱟᱲ ᱦᱚᱲ ᱡᱩᱫᱤ ᱱᱟᱥᱮᱱᱟᱜ ᱦᱮᱡ ᱠᱟᱛᱮ ᱵᱟᱨ ᱯᱮ ᱯᱚᱫ ᱠᱟᱛᱷᱟᱭ ᱢᱮᱛᱟᱢ ᱠᱟᱱᱟ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱡᱟᱦᱟᱸ ᱞᱮᱠᱟ ᱠᱤᱪᱷᱩ ᱫᱤᱱ ᱢᱟᱲᱟᱝ ᱨᱮ ᱟᱹᱰᱤ ᱜᱟᱱ ᱵᱷᱟᱭᱨᱟᱞ ᱞᱮᱱᱟ ᱵᱷᱤᱰᱤᱭᱳ ᱠᱚᱵᱚᱱ ᱟᱸᱡᱚᱢ ᱠᱟᱜᱼᱟ, ᱵᱟᱦᱟ ᱢᱮᱜᱟᱡᱤᱱ ᱤᱫᱤ ᱠᱟᱛᱮ᱾ ᱵᱟᱦᱟ ᱢᱮᱜᱟᱡᱤᱱ ᱡᱟᱦᱟᱸ ᱞᱮᱠᱟ ᱟᱹᱰᱤ ᱜᱟᱱ ᱠᱩᱲᱤ ᱜᱤᱫᱽᱨᱟᱹ ᱠᱚ ᱟᱠᱚᱣᱟᱜ ᱫᱩᱠ ᱠᱟᱛᱷᱟ ᱠᱚ ᱞᱟᱹᱭ ᱥᱚᱫᱚᱨ ᱠᱮᱜᱼᱟ ᱤᱭᱩᱴᱩᱵᱽ ᱢᱟᱫᱽᱫᱷᱚᱢ ᱛᱮ, ᱱᱚᱣᱟ ᱠᱚ ᱡᱚᱛᱚ ᱦᱚᱲ ᱜᱮᱵᱚᱱ ᱵᱟᱲᱟᱭᱟ, ᱟᱸᱡᱚᱢ ᱠᱟᱜ ᱜᱮᱭᱟ ᱵᱚᱱ, ᱡᱮ ᱚᱸᱰᱮ ᱟᱹᱰᱤ ᱢᱟᱨᱟᱝ ᱢᱟᱱᱮ ᱥᱠᱮᱢ ᱪᱟᱹᱞᱩᱜ ᱠᱟᱱ ᱛᱟᱦᱮᱸᱜᱼᱟ᱾ ᱴᱟᱠᱟ ᱯᱩᱭᱥᱟᱹ ᱤᱫᱤ ᱠᱟᱛᱮ, ᱯᱨᱟᱭᱤᱡᱽ ᱟᱠᱟᱨ ᱛᱮ ᱴᱟᱠᱟ ᱯᱩᱭᱥᱟᱹ ᱵᱟᱝ ᱠᱚ ᱮᱢᱟ ᱠᱚ ᱠᱟᱱ ᱛᱟᱦᱮᱸᱫ᱾ ᱢᱮᱱ ᱫᱚ ᱪᱮᱫ, ᱟᱵᱚ ᱥᱟᱫᱟ ᱥᱤᱫᱟᱹ ᱦᱚᱲ ᱫᱚ ᱱᱚᱨᱢᱟᱞ, ᱚᱸᱰᱮ ᱡᱩᱫᱤ 5000, 10,000 ᱦᱚᱸᱢ ᱮᱢᱮᱜᱼᱟ ᱡᱚᱜᱟᱲ ᱠᱟᱛᱮ, ᱰᱟᱹᱝᱨᱤ ᱟᱹᱠᱷᱨᱤᱧ ᱠᱟᱛᱮ, ᱢᱮᱨᱚᱢ ᱟᱹᱠᱷᱨᱤᱧ ᱠᱟᱛᱮ, ᱟᱹᱰᱤ ᱠᱚᱥᱴᱚ ᱠᱟᱛᱮ ᱵᱟᱹᱫᱽ ᱵᱟᱹᱭᱦᱟᱹᱲ ᱟᱹᱠᱷᱨᱤᱧ ᱠᱟᱛᱮ, ᱟᱵᱚ ᱵᱚᱱ ᱞᱟᱹᱭᱟ ᱜᱤᱫᱽᱨᱟᱹ ᱪᱤᱠᱟᱹᱛᱮ ᱪᱮᱛᱟᱱ ᱥᱮᱱᱮ ᱨᱟᱠᱟᱵᱼᱟ᱾ ᱢᱮᱱᱠᱷᱟᱱ ᱟᱵᱚᱨᱮᱱ ᱥᱟᱱᱛᱟᱲ ᱦᱚᱲ ᱜᱮ ᱡᱩᱫᱤ ᱟᱵᱚ ᱠᱚ ᱢᱟᱨᱟᱣ ᱵᱚᱱᱟ, ᱟᱵᱚᱣᱟᱜ ᱯᱩᱭᱥᱟᱹ ᱠᱚ ᱦᱟᱛᱟᱣᱟ, ᱛᱚᱵᱮ ᱪᱮᱫ ᱵᱚᱱ ᱪᱤᱠᱟᱹ ᱫᱟᱲᱮᱭᱟᱜᱼᱟ? ᱢᱩᱪᱟᱹᱫ ᱨᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱫᱚ ᱵᱚᱱ ᱦᱤᱡᱩᱜᱼᱟ ᱚᱲᱟᱜ ᱛᱮ, ᱟᱫᱚ ᱵᱚᱱ ᱞᱟᱹᱭᱟ, ᱦᱚᱸ, 5000 ᱮ ᱤᱫᱤ ᱠᱮᱜᱼᱟ, 10,000 ᱮ ᱤᱫᱤ ᱠᱮᱜᱼᱟ, 10,000 ᱤᱫᱤ ᱛᱮᱫᱚ ᱵᱟᱭ ᱠᱤᱥᱟᱹᱬᱚᱜᱼᱟ, ᱵᱟᱭ ᱠᱤᱥᱟᱹᱬᱚᱜᱼᱟᱭ 10,000 ᱛᱮᱫᱚ᱾ ᱢᱮᱱᱠᱷᱟᱱ ᱡᱩᱫᱤ ᱚᱸᱰᱮ 100 ᱞᱳᱠᱟᱜ 10,000 ᱮ ᱤᱫᱤᱭᱟᱭ, ᱛᱚᱵᱮ ᱢᱟ ᱟᱹᱰᱤ ᱜᱟᱱ ᱴᱟᱠᱟ ᱦᱩᱭᱩᱜᱼᱟ᱾ ᱚᱱᱟ ᱫᱚ ᱵᱟᱵᱚᱱ ᱴᱷᱤᱠᱟᱹ ᱠᱟᱜᱼᱟ ᱟᱵᱚ ᱫᱚ᱾ ᱡᱩᱫᱤ 1 ᱞᱟᱠᱷ ᱦᱚᱲᱟᱜ 10,000 ᱠᱟᱛᱮ ᱤᱫᱤᱭᱟᱭ ᱢᱤᱫ ᱦᱚᱲ, ᱛᱚᱵᱮ ᱛᱤᱱᱟᱹᱜ ᱴᱟᱠᱟ ᱦᱩᱭᱩᱜ ᱛᱟᱭᱟ? ᱟᱹᱰᱤ ᱜᱟᱱ ᱴᱟᱠᱟ ᱦᱩᱭᱩᱜ ᱛᱟᱭᱟ᱾ ᱟᱵᱚ ᱢᱤᱫᱴᱮᱡ ᱥᱯᱳᱨᱴᱥ ᱪᱟᱹᱞᱩ ᱟᱠᱟᱱᱟ, ᱢᱮᱱᱫᱚ ᱢᱤᱫᱴᱟᱝ ᱠᱷᱮᱞ ᱪᱟᱹᱞᱩ ᱟᱠᱟᱱᱟ, ᱢᱤᱫᱴᱟᱝ ᱠᱚᱢᱯᱤᱴᱤᱥᱚᱱ ᱪᱟᱹᱞᱩ ᱟᱠᱟᱱᱟ, ᱯᱷᱩᱴᱵᱚᱞ ᱮᱱᱮᱡ᱾ ᱚᱸᱰᱮ 5000 ᱠᱟᱛᱮ ᱯᱨᱟᱭᱤᱡᱽ, ᱥᱚᱨᱤ, 5000 ᱠᱟᱛᱮ ᱮᱱᱴᱨᱤ ᱯᱷᱤ, ᱯᱨᱟᱭᱤᱡᱽ ᱫᱚ ᱦᱮᱱᱟᱜᱼᱟ 50,000, ᱥᱟᱯᱳᱡᱽ 50,000 ᱯᱨᱟᱭᱤᱡᱽ ᱢᱮᱱᱟᱜᱼᱟ᱾ ᱠᱷᱮᱞ ᱦᱩᱭᱱᱟ, ᱠᱷᱮᱞ ᱪᱟᱵᱟ ᱨᱮ ᱡᱩᱫᱤ ᱩᱱᱤ ᱠᱚᱢᱤᱴᱤ ᱡᱟᱦᱟᱸᱭ, ᱫᱷᱚᱨᱚ ᱡᱮ ᱤᱧ ᱜᱮ ᱠᱚᱢᱤᱴᱤ, ᱤᱧᱤᱧ ᱞᱟᱹᱭᱟ, ᱯᱩᱭᱥᱟᱹ ᱵᱟᱹᱱᱩᱜᱼᱟ, ᱠᱷᱮᱞ ᱠᱮᱱᱥᱮᱞ ᱮᱱᱟ, ᱱᱚᱝᱠᱟᱭᱮᱱᱟ, ᱦᱟᱝᱠᱟᱭᱮᱱᱟ, ᱯᱟᱨᱢᱤᱥᱚᱱ ᱵᱟᱝ ᱧᱟᱢ ᱞᱮᱱᱟ, ᱟᱪᱪᱷᱟ, ᱨᱤᱯᱷᱚᱱᱰ ᱫᱚ ᱵᱟᱹᱧ ᱮᱢ ᱨᱩᱣᱟᱹᱲᱚᱜᱼᱟ᱾ ᱟᱨ ᱤᱧᱟᱹᱜ ᱯᱚᱦᱚᱸᱪ ᱱᱚᱝᱠᱟ ᱛᱟᱦᱮᱸ ᱠᱚᱜᱼᱟ, ᱟᱹᱰᱤ ᱪᱮᱛᱟᱱ ᱨᱤᱧ ᱛᱟᱦᱮᱸ ᱠᱚᱜᱼᱟ, ᱤᱧ ᱫᱚ ᱵᱟᱝ ᱯᱮ ᱥᱮᱴᱮᱨ ᱫᱟᱲᱮᱭᱟᱹᱧᱟ, ᱨᱮᱸᱜᱮᱡ ᱦᱚᱲ ᱠᱟᱹᱱᱟᱹᱧ, ᱤᱧ ᱫᱚ ᱟᱹᱰᱤ ᱠᱤᱥᱟᱹᱬ ᱦᱚᱲ ᱠᱟᱹᱱᱟᱹᱧ᱾ ᱛᱚ ᱚᱱᱟ ᱠᱮᱥ ᱨᱮ ᱪᱮᱫ ᱯᱮ ᱵᱷᱟᱹᱵᱤᱭᱟ? ᱟᱯᱮ ᱯᱮ ᱞᱟᱹᱭᱟ, ᱦᱚᱸ, 5000 ᱛᱮᱫᱚ ᱵᱟᱭ ᱠᱤᱥᱟᱹᱬᱚᱜᱼᱟ᱾ ᱴᱷᱤᱠ ᱜᱮᱭᱟ, 5000 ᱛᱮᱫᱚ ᱵᱟᱹᱧ ᱠᱤᱥᱟᱹᱬᱚᱜᱼᱟ᱾ ᱟᱯᱮ ᱞᱮᱠᱟᱱ ᱠᱚ ᱡᱮ ᱛᱤᱱᱟᱹᱜ ᱦᱚᱲᱟᱜ 5000 ᱤᱧᱤᱧ ᱦᱟᱛᱟᱣ ᱞᱮᱠᱷᱟᱱ ᱛᱤᱱ ᱢᱟᱨᱟᱝ ᱠᱤᱥᱟᱹᱬᱤᱧ ᱵᱮᱱᱟᱜᱼᱟ, ᱚᱱᱟ ᱫᱚ ᱟᱯᱮ ᱫᱚ ᱵᱟᱯᱮ ᱴᱷᱤᱠᱟᱹ ᱠᱟᱜᱼᱟ᱾ ᱛᱚ ᱚᱸᱰᱮ ᱦᱚᱸ ᱱᱚᱜᱼᱚᱭ ᱱᱚᱝᱠᱟ ᱜᱮ ᱠᱟᱹᱴᱤᱡ ᱵᱩᱫᱽᱫᱷᱤ ᱠᱚ ᱠᱚᱢ ᱠᱷᱟᱹᱛᱤᱨ, ᱟᱨ ᱵᱟᱠᱷᱟᱡ ᱫᱚ ᱠᱟᱹᱴᱤᱡ ᱟᱵᱚ ᱥᱟᱫᱟ ᱥᱤᱫᱟᱹ ᱦᱚᱲ ᱥᱮ, ᱟᱵᱚ ᱥᱟᱫᱟ ᱥᱤᱫᱟᱹ ᱦᱚᱲ ᱧᱮᱞ ᱠᱟᱛᱮ ᱟᱵᱚ ᱵᱚᱠᱟ ᱠᱚ ᱵᱮᱱᱟᱣᱮᱫ ᱵᱚᱱᱟ᱾ ᱱᱚᱜᱼᱚᱭ ᱱᱚᱝᱠᱟ ᱠᱟᱛᱷᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ ᱟᱵᱚ᱾ ᱟᱹᱰᱤ ᱟᱹᱰᱤ ᱫᱩᱠ ᱠᱟᱛᱷᱟ ᱱᱚᱣᱟ ᱠᱚᱫᱚ, ᱢᱟᱱᱮ ᱟᱹᱰᱤ ᱵᱚᱠᱟ ᱵᱚᱱ ᱵᱮᱱᱟᱣ ᱦᱚᱪᱚᱜ ᱠᱟᱱᱟ ᱚᱞ ᱯᱟᱲᱦᱟᱣ ᱛᱟᱦᱮᱸ ᱛᱩᱞᱩᱡ᱾ ᱢᱮᱱᱠᱷᱟᱱ ᱪᱮᱫ ᱵᱚᱱ ᱪᱤᱠᱟᱹᱭᱟ? ᱟᱵᱚᱨᱮᱱ ᱦᱚᱲ ᱜᱮ ᱟᱵᱚ ᱡᱩᱫᱤ ᱠᱚ ᱱᱚᱝᱠᱟ ᱵᱚᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱪᱪᱷᱟ, ᱚᱱᱟ ᱠᱟᱛᱷᱟ ᱪᱟᱞᱟᱣ ᱮᱱᱟ᱾ ᱛᱟᱯᱚᱨᱮ ᱠᱤᱪᱷᱩ ᱫᱤᱱ ᱢᱟᱲᱟᱝ ᱨᱮ ᱚᱱᱮ ᱡᱮ ᱰᱮᱢ ᱯᱨᱚᱡᱮᱠᱴ ᱡᱟᱦᱟᱸ ᱟᱹᱛᱩ ᱟᱹᱛᱩ ᱛᱮ ᱪᱟᱞᱟᱜ ᱠᱟᱱ ᱛᱟᱦᱮᱸᱜᱼᱟ, ᱟᱨ ᱱᱤᱛ ᱦᱚᱸ ᱪᱟᱞᱟᱜ ᱠᱟᱱ ᱜᱮᱭᱟ᱾ ᱰᱮᱢ ᱯᱨᱚᱡᱮᱠᱴ ᱡᱚᱠᱷᱚᱱ ᱟᱹᱛᱩ ᱟᱹᱛᱩ ᱛᱮ ᱥᱮᱱ ᱮᱱᱟ, ᱦᱚᱲᱟᱜ ᱡᱟᱦᱟᱸᱭᱟᱜ ᱡᱟᱭᱜᱟ ᱠᱚᱨᱮ ᱯᱟᱲᱟᱜ ᱠᱟᱱᱟ ᱰᱮᱢ, ᱛᱚ ᱤᱱᱟᱹ ᱚᱠᱛᱚ ᱨᱮ ᱩᱱᱠᱩ ᱯᱩᱭᱥᱟᱹ ᱠᱚ ᱧᱟᱢᱮᱫ ᱛᱟᱦᱮᱸᱜᱼᱟ, 3 ᱞᱟᱠᱷ, 4 ᱞᱟᱠᱷ, 5 ᱞᱟᱠᱷ, 10 ᱞᱟᱠᱷ ᱚᱱᱠᱟ᱾ ᱨᱮᱸᱜᱮᱡ ᱦᱚᱲ ᱡᱩᱫᱤ ᱡᱤᱵᱚᱱ ᱨᱮ 1 ᱞᱟᱠᱷ ᱦᱚᱸ ᱴᱟᱴᱠᱟ ᱜᱮᱢ ᱧᱟᱢᱟ ᱥᱮ, ᱟᱹᱰᱤ ᱨᱟᱹᱥᱠᱟᱹᱢ ᱵᱩᱡᱷᱟᱹᱣᱟ᱾ ᱚᱱᱠᱟ ᱜᱮ ᱰᱮᱢ ᱯᱨᱚᱡᱮᱠᱴ ᱵᱟᱞᱟ ᱦᱚᱸ ᱟᱠᱚᱣᱟᱜ ᱡᱟᱭᱜᱟ ᱠᱚᱨᱮ, ᱡᱟᱦᱟᱸᱭ ᱠᱚᱣᱟᱜ ᱡᱟᱭᱜᱟ ᱠᱚᱨᱮ ᱰᱮᱢ ᱯᱟᱲᱟᱣᱮᱱᱟ ᱟᱨ ᱚᱱᱠᱟᱛᱮ ᱰᱮᱢ ᱪᱟᱞᱟᱣᱮᱱᱟ, ᱩᱱᱠᱩ ᱦᱚᱲ 3 ᱞᱟᱠᱷ, 4 ᱞᱟᱠᱷ ᱠᱚ ᱧᱟᱢ ᱠᱮᱜᱼᱟ ᱴᱟᱠᱟ ᱢᱤᱫ ᱫᱷᱟᱣ ᱨᱮ᱾ ᱛᱚ ᱚᱱᱟ ᱯᱩᱭᱥᱟᱹ ᱥᱚᱨᱠᱟᱨ ᱢᱟ ᱮᱢᱟᱜ ᱠᱚᱣᱟᱭ, ᱚᱱᱟ ᱯᱩᱭᱥᱟᱹ ᱪᱤᱠᱟᱹᱛᱮ ᱥᱚᱨᱠᱟᱨ ᱴᱷᱮᱱ ᱨᱩᱣᱟᱹᱲ ᱦᱤᱡᱩᱜᱼᱟ ᱟᱨ ᱵᱟᱝ ᱪᱤᱠᱟᱹᱛᱮ ᱯᱷᱨᱚᱰ ᱦᱚᱲ ᱴᱷᱮᱱ ᱥᱮᱱᱚᱜᱼᱟ, ᱚᱱᱟ ᱵᱟᱠᱷᱨᱟ ᱩᱱ ᱡᱚᱠᱷᱟᱡ ᱪᱷᱟᱹᱛᱤᱠ ᱠᱚᱠᱚ ᱯᱞᱟᱱ ᱠᱮᱜᱼᱟ᱾ ᱯᱞᱟᱱ ᱠᱮᱫ ᱛᱮᱠᱚ ᱪᱷᱟᱹᱛᱤᱠ ᱦᱚᱲ ᱡᱩᱫᱤ ᱰᱟᱭᱨᱮᱠᱴ ᱦᱮᱡ ᱠᱟᱛᱮ ᱴᱟᱠᱟ ᱠᱟᱛᱷᱟᱭ ᱢᱮᱛᱟᱢᱟᱭ, ᱛᱚᱵᱮ ᱟᱢ ᱫᱚ ᱵᱟᱢ ᱮᱢᱟ᱾ ᱥᱟᱱᱛᱟᱲ ᱦᱚᱲ ᱢᱚᱦᱨᱟ ᱠᱚ ᱵᱮᱱᱟᱣ ᱠᱮᱫ ᱠᱚᱛᱮ ᱯᱟᱠᱷᱟ ᱯᱟᱠᱷᱤ ᱨᱮᱱ ᱩᱱᱠᱩ ᱥᱟᱱᱛᱟᱲ ᱦᱚᱲ ᱛᱷᱨᱳ ᱛᱮ ᱨᱚᱯᱚᱲ ᱦᱚᱪᱚ ᱠᱮᱫ ᱠᱚᱣᱟ ᱠᱚ ᱡᱮ, "ᱠᱟᱛᱷᱟᱱ ᱵᱚᱭᱦᱟ, ᱟᱢ 3 ᱞᱟᱠᱷ ᱴᱟᱠᱟᱢ ᱧᱟᱢ ᱠᱟᱜ ᱫᱚ ᱰᱮᱢ ᱯᱩᱭᱥᱟᱹ, ᱚᱱᱟ ᱢᱤᱫᱴᱮᱱ ᱵᱮᱝᱠ ᱨᱮ ᱫᱚᱦᱚᱭ ᱢᱮ, ᱟᱞᱮᱭᱟᱜ ᱵᱮᱝᱠ ᱨᱮ ᱫᱚᱦᱚᱭ ᱢᱮ᱾ ᱢᱟᱱᱮ 3 ᱞᱟᱠᱷ ᱢᱤᱫ ᱥᱮᱨᱢᱟ ᱨᱮ 6 ᱞᱟᱠᱷᱚᱜ ᱛᱟᱢᱟ, 2 ᱥᱮᱨᱢᱟ ᱨᱮ 12 ᱞᱟᱠᱷᱚᱜ ᱛᱟᱢᱟ, ᱛᱤᱱᱟᱹᱜ ᱴᱟᱠᱟ ᱯᱩᱨᱟᱹᱢ ᱠᱤᱥᱟᱹᱬ ᱪᱟᱵᱟᱜᱼᱟ᱾" ᱱᱮᱜᱼᱮ ᱱᱤᱝᱠᱟᱹ ᱜᱮ ᱠᱟᱛᱷᱟ᱾ ᱥᱟᱱᱛᱟᱲ ᱦᱚᱲᱟᱜ ᱠᱟᱛᱷᱟ ᱢᱟᱢ ᱟᱸᱡᱚᱢ ᱜᱮᱭᱟ, ᱤᱧ ᱦᱚᱧ ᱫᱚᱦᱚ ᱠᱟᱜᱼᱟ ᱥᱟᱹᱨᱤᱜᱮ᱾ ᱱᱚᱣᱟ ᱫᱚ ᱵᱮᱥ ᱥᱚᱝᱥᱛᱷᱟ ᱠᱟᱱᱟ, ᱪᱤᱴ ᱯᱷᱟᱱᱰ ᱞᱮᱠᱟᱱᱟᱜ ᱥᱚᱝᱥᱛᱷᱟ᱾ ᱯᱩᱨᱟᱹ ᱴᱟᱠᱟ ᱯᱩᱭᱥᱟᱹ ᱠᱚ ᱫᱚᱦᱚ ᱦᱚᱪᱚ ᱠᱮᱫ ᱠᱚᱣᱟ ᱵᱮᱝᱠ ᱨᱮ᱾ ᱚᱸᱰᱮ 3 ᱥᱮᱨᱢᱟ ᱪᱮᱫ, 4 ᱥᱮᱨᱢᱟ ᱪᱮᱫ, ᱢᱤᱫ ᱡᱟ 10 ᱥᱮᱨᱢᱟ ᱦᱩᱭᱩᱜ ᱠᱟᱱ ᱨᱮᱦᱚᱸ ᱴᱟᱠᱟ ᱯᱩᱭᱥᱟᱹ ᱵᱟᱠᱚ ᱧᱟᱢ ᱨᱩᱣᱟᱹᱲᱮᱫᱼᱟ᱾ ᱚᱠᱚᱭ ᱦᱚᱸ ᱵᱟᱠᱚ ᱧᱟᱢ ᱨᱩᱣᱟᱹᱲ ᱠᱟᱜᱼᱟ ᱱᱤᱛ ᱫᱷᱟᱹᱵᱤᱡ ᱛᱮ᱾ ᱡᱟᱦᱟᱸ ᱛᱤᱱᱟᱹᱜ ᱦᱚᱲ ᱚᱱᱟ ᱰᱮᱢ ᱯᱨᱚᱡᱮᱠᱴ, ᱡᱟᱦᱟᱸ ᱛᱤᱱᱟᱹᱜ ᱦᱚᱲ ᱚᱱᱟ ᱠᱚ ᱰᱤᱯᱚᱡᱤᱴ ᱞᱮᱜᱼᱟ, ᱚᱱᱮ ᱪᱮᱫ ᱠᱚ ᱵᱮᱝᱠ ᱠᱚ ᱴᱟᱴᱠᱟ ᱜᱮ ᱩᱰᱩᱠᱮᱱ ᱫᱚ, ᱩᱱᱠᱩ ᱫᱚ ᱚᱱᱟ ᱰᱮᱢ ᱠᱚ ᱧᱮᱞ ᱛᱮᱜᱮ ᱚᱱᱟ ᱵᱮᱝᱠ ᱠᱚᱫᱚ ᱠᱚ ᱚᱰᱚᱠ ᱞᱮᱜᱼᱟ ᱴᱟᱴᱠᱟ ᱜᱮ᱾ ᱡᱩᱫᱤ ᱚᱱᱟ ᱯᱩᱭᱥᱟᱹ ᱜᱮ ᱟᱵᱚ ᱱᱚᱜᱼᱚ ᱱᱟ ᱥᱴᱮᱴ ᱵᱮᱝᱠ ᱠᱚᱨᱮ ᱜᱮ ᱡᱩᱫᱤ ᱟᱵᱚ ᱵᱚᱱ ᱫᱚᱦᱚ ᱠᱮᱭᱟ, ᱛᱚᱵᱮ ᱫᱚ 5 ᱥᱮᱨᱢᱟ, 7-8 ᱥᱮᱨᱢᱟ ᱯᱚᱨᱮ ᱩᱱᱠᱩᱣᱟᱜ ᱡᱟᱦᱟᱸ ᱞᱮᱠᱟ ᱥᱠᱤᱢ ᱦᱮᱱᱟᱜᱼᱟ, ᱤᱱᱟᱹ ᱯᱚᱨᱮ ᱰᱚᱵᱚᱞ ᱠᱚᱜᱼᱟ᱾ 2 ᱞᱟᱠᱷ ᱴᱟᱠᱟ 4 ᱞᱟᱠᱷ ᱠᱚᱜᱼᱟ, 4 ᱞᱟᱠᱷ ᱴᱟᱠᱟ 8 ᱞᱟᱠᱷ ᱠᱚᱜᱼᱟ᱾ ᱢᱮᱱᱠᱷᱟᱱ ᱟᱵᱚ ᱵᱚᱱ ᱵᱷᱟᱹᱵᱤᱭᱟ ᱚᱱᱟ ᱫᱚ ᱟᱹᱰᱤ ᱫᱤᱱ ᱴᱟᱭᱤᱢ, 7-8 ᱵᱚᱨᱥᱚ ᱫᱚ ᱟᱹᱰᱤ ᱜᱟᱱ ᱴᱟᱭᱤᱢ᱾ ᱤᱧ ᱫᱚ ᱱᱚᱰᱮᱧ ᱫᱚᱦᱚᱭ ᱠᱷᱟᱱ ᱫᱚ ᱥᱟᱸᱜᱮ ᱥᱟᱝ, ᱯᱩᱨᱟᱹ ᱥᱟᱸᱜᱮ ᱥᱟᱝ ᱤᱭᱟᱹᱜᱼᱟ, ᱢᱟᱱᱮ ᱰᱚᱵᱚᱞ ᱩᱛᱟᱹᱨᱚᱜᱼᱟ᱾ ᱢᱟᱱᱮ ᱥᱟᱸᱜᱮ ᱥᱟᱝ ᱥᱚᱨᱴᱠᱟᱴ ᱛᱮ ᱰᱚᱵᱚᱞ, ᱥᱚᱨᱴᱠᱟᱴ ᱦᱚᱨ ᱠᱚ ᱟᱯᱱᱟᱨ ᱠᱮᱜᱼᱟ᱾ ᱰᱚᱵᱚᱞ ᱮᱱᱟ, ᱵᱷᱟᱹᱜᱤ ᱴᱷᱤᱠ ᱰᱚᱵᱚᱞᱟᱜ ᱠᱚᱣᱟ᱾ ᱱᱤᱛᱚᱜ ᱡᱟᱦᱟᱸᱭ ᱠᱚᱠᱚ ᱫᱚᱦᱚ ᱞᱮᱜᱼᱟ, ᱯᱩᱨᱟᱹ ᱢᱩᱬᱩ ᱠᱷᱚᱱ ᱢᱩᱬᱩ 4 ᱞᱟᱠᱷ ᱫᱚ ᱪᱮᱫ, 4 ᱴᱟᱠᱟ ᱦᱚᱸ ᱵᱟᱠᱚ ᱧᱮᱞ ᱛᱤᱭᱳᱜ ᱜᱮᱭᱟ, ᱡᱷᱚᱛᱚ ᱪᱟᱞᱟᱣᱮᱱᱟ᱾ ᱚᱱᱟ ᱯᱩᱭᱥᱟᱹ ᱡᱩᱫᱤ ᱵᱟᱝ ᱫᱚᱦᱚ ᱠᱟᱛᱮ ᱵᱮᱯᱟᱨ ᱨᱮᱵᱚᱱ ᱞᱟᱜᱟᱣ ᱠᱮᱭᱟ, ᱠᱟᱹᱢᱤ ᱨᱮ ᱦᱮᱡ ᱠᱚᱜᱼᱟ᱾ ᱢᱟᱱᱮ ᱟᱵᱚ ᱚᱸᱰᱮ ᱢᱚᱦᱨᱟ ᱵᱚᱱ ᱵᱮᱱᱟᱣ ᱦᱚᱪᱚᱭᱮᱱᱟ, ᱵᱚᱠᱟ ᱵᱚᱱ ᱥᱟᱡᱟᱭᱮᱱᱟ᱾ ᱟᱵᱚ ᱥᱟᱱᱛᱟᱲ ᱦᱚᱲ ᱜᱮ ᱟᱵᱚ ᱠᱚ ᱢᱟᱨᱟᱣ ᱠᱮᱫ ᱵᱚᱱᱟ᱾ ᱩᱱᱤ ᱡᱟᱦᱟᱸᱭ ᱥᱟᱱᱛᱟᱲ ᱦᱚᱲ ᱚᱱᱟ ᱢᱤᱰᱤᱭᱮᱴᱚᱨ ᱮ ᱠᱟᱹᱢᱤᱭᱮᱫ ᱛᱟᱦᱮᱸᱫ, ᱩᱱᱤ ᱦᱚᱸ ᱡᱩᱫᱤ ᱱᱤᱛᱚᱜ ᱮᱢ ᱢᱮᱛᱟᱭᱟ ᱡᱮ ᱠᱟᱛᱷᱟ ᱱᱟᱜ ᱱᱚᱝᱠᱟ ᱱᱚᱝᱠᱟ ᱰᱩᱵᱟᱹᱭᱮᱱ ᱫᱚ ᱛᱤᱥ ᱧᱟᱢᱚᱜᱼᱟ, ᱩᱱᱤ ᱞᱟᱹᱭᱟ ᱤᱧ ᱫᱚ ᱵᱟᱹᱧ ᱵᱟᱲᱟᱭᱟ, ᱩᱱᱠᱩ ᱦᱚᱲ ᱢᱟ ᱦᱟᱸᱰᱮ ᱠᱷᱚᱡ ᱠᱚ ᱦᱮᱡ ᱞᱮᱱᱟ᱾ ᱚᱱᱮ ᱚᱱᱠᱟ ᱠᱟᱛᱷᱟ᱾ ᱩᱱᱤ ᱯᱟᱞᱮ ᱪᱚᱝ ᱯᱟᱨᱥᱮᱱᱴᱮᱡᱽ ᱮ ᱧᱟᱢ ᱠᱟᱜ ᱜᱮᱭᱟ, ᱪᱮᱫ ᱜᱮᱨᱮᱱᱴᱤ ᱢᱮᱱᱟᱜᱼᱟ? ᱚᱱᱠᱟ ᱠᱟᱛᱮ ᱨᱮᱦᱚᱸ ᱟᱵᱚ ᱵᱚᱱ ᱢᱟᱨᱟᱣ ᱦᱚᱪᱚᱜ ᱠᱟᱱᱟ᱾ ᱟᱹᱰᱤ ᱫᱩᱠ ᱠᱟᱛᱷᱟ ᱱᱚᱣᱟ ᱠᱚᱫᱚ, ᱱᱚᱣᱟ ᱠᱚ ᱩᱭᱦᱟᱹᱨ ᱞᱮᱠᱷᱟᱱ ᱡᱟᱦᱟᱸᱭ ᱥᱟᱱᱛᱟᱲ ᱦᱚᱲ ᱠᱚ ᱪᱮᱛᱟᱱ ᱥᱮᱱ ᱠᱚ ᱨᱟᱠᱟᱵ ᱟᱠᱟᱱᱟ, ᱩᱱᱠᱩᱣᱟᱜ ᱠᱟᱛᱷᱟ ᱠᱚ ᱩᱭᱦᱟᱹᱨ ᱞᱮᱠᱷᱟᱱ ᱪᱤᱱᱛᱟᱹ ᱵᱩᱡᱷᱟᱹᱜ ᱠᱟᱱᱟ᱾ ᱩᱱᱠᱩ ᱦᱚᱲ ᱜᱮ, ᱟᱵᱚ ᱥᱟᱱᱛᱟᱲ ᱦᱚᱲ ᱜᱮ, ᱥᱟᱱᱛᱟᱲ ᱦᱚᱲ ᱠᱚ ᱢᱟᱱᱮ ᱱᱚᱝᱠᱟ ᱠᱚ ᱦᱚᱭᱨᱟᱱᱮᱫ ᱵᱚᱱᱟ, ᱞᱟᱹᱭ ᱞᱮᱠᱷᱟᱱ ᱟᱹᱰᱤ ᱫᱩᱠ ᱵᱩᱡᱷᱟᱹᱜᱼᱟ᱾ ᱛᱚ ᱥᱚᱨᱴᱠᱟᱴ ᱛᱮ ᱱᱚᱜᱼᱚᱭ ᱱᱚᱝᱠᱟ ᱟᱯᱱᱟᱨ ᱨᱮᱱ ᱦᱚᱲ ᱦᱚᱸ ᱟᱹᱰᱤ ᱞᱚᱜᱚᱱ ᱠᱤᱥᱟᱹᱬᱚᱜ ᱥᱟᱱᱟ ᱠᱚᱣᱟ ᱥᱮ, ᱥᱚᱨᱴᱠᱟᱴ ᱢᱮᱛᱷᱚᱰ ᱟᱯᱞᱟᱭ ᱥᱟᱱᱟ ᱠᱚᱣᱟ, ᱚᱱᱟ ᱠᱷᱟᱹᱛᱤᱨ ᱩᱱᱠᱩ ᱦᱚᱸ ᱱᱚᱣᱟ ᱠᱚᱠᱚ ᱠᱟᱹᱢᱤ ᱜᱮᱭᱟ᱾ ᱛᱚ ᱥᱚᱨᱴᱠᱟᱴ ᱛᱮ ᱥᱮᱱᱚᱜ ᱠᱷᱟᱱ ᱥᱚᱨᱴᱠᱟᱴ ᱦᱚᱨ ᱫᱚ ᱛᱤᱱᱟᱹᱜ ᱰᱮᱧᱡᱚᱨᱟ, ᱚᱱᱟ ᱠᱟᱛᱷᱟ ᱫᱚ ᱱᱤᱛᱚᱜ ᱫᱚ ᱵᱟᱹᱧ ᱞᱟᱹᱭᱟ, ᱱᱤᱛ ᱫᱚ ᱵᱟᱹᱧ ᱞᱟᱹᱭ ᱟᱯᱮᱭᱟ᱾ ᱚᱱᱟ ᱤᱫᱤ ᱠᱟᱛᱮ ᱟᱨ ᱢᱤᱫᱴᱮᱱ ᱴᱚᱯᱤᱠ ᱤᱧ ᱟᱹᱜᱩᱭᱟ, ᱥᱚᱨᱴᱠᱟᱴ ᱦᱚᱨ ᱫᱚ ᱛᱤᱱᱟᱹᱜ ᱰᱮᱧᱡᱚᱨᱟ᱾ ᱤᱱᱟᱹᱠᱷᱟᱱ ᱚᱱᱟ ᱴᱚᱯᱤᱠ ᱨᱮ ᱱᱤᱭᱟᱹ ᱛᱟᱭᱚᱢ ᱜᱮ ᱦᱟᱸᱜ ᱚᱱᱟᱧ ᱵᱮᱱᱟᱣᱟ ᱡᱮ ᱥᱚᱨᱴᱠᱟᱴ ᱦᱚᱨ ᱫᱚ ᱛᱤᱱᱟᱹᱜ ᱰᱮᱧᱡᱚᱨᱟ, ᱚᱱᱟ ᱯᱮ ᱴᱷᱤᱠᱟᱹ ᱫᱟᱲᱮᱭᱟᱜᱼᱟ᱾ ᱥᱚᱨᱴᱠᱟᱴ ᱦᱚᱨ, ᱥᱚᱨᱴᱠᱟᱴ ᱦᱚᱨᱚᱜ ᱵᱟᱸᱫᱮ, ᱥᱚᱨᱴᱠᱟᱴ ᱨᱚᱯᱚᱲ ᱛᱤᱱᱟᱹᱜ ᱰᱮᱧᱡᱚᱨᱟ, ᱚᱱᱟ ᱤᱫᱤ ᱠᱟᱛᱮ ᱦᱚᱸ ᱵᱷᱟᱹᱜᱤ ᱴᱷᱤᱠᱤᱧ ᱞᱟᱹᱭ ᱟᱯᱮᱭᱟ, ᱱᱚᱣᱟ ᱨᱮᱫᱚ ᱵᱟᱹᱧ ᱞᱟᱹᱭᱟ᱾ ᱟᱪᱪᱷᱟ, ᱱᱤᱭᱟᱹ ᱚᱠᱛᱚ ᱨᱮᱫᱚ ᱪᱤᱞᱤ ᱯᱷᱳᱱ ᱠᱮᱜᱼᱟᱭ? ᱪᱮᱫ ᱤᱧ ᱢᱮᱛᱟ ᱠᱚᱣᱟ ᱱᱩᱠᱩ ᱦᱚᱲ? ᱯᱷᱳᱱ ᱢᱟᱧ ᱥᱟᱭᱞᱮᱱᱴ ᱞᱮᱜᱼᱟ, ᱟᱨᱦᱚᱸ ᱨᱤᱝ ᱮᱱ ᱜᱮᱭᱟ᱾ ᱦᱮᱞᱳ, ᱦᱮᱸ, ᱚᱠᱚᱭ? ᱫᱟᱫᱟ ᱴᱷᱟᱹᱠᱩᱨ? ᱪᱮᱫ ᱪᱤᱠᱟᱹᱭᱮᱱᱟ? ᱥᱤᱭᱳᱜ? ᱭᱟ, ᱛᱮᱦᱮᱧ ᱵᱟᱝᱟ, ᱛᱮᱦᱮᱧ ᱫᱚ ᱵᱟᱹᱧ ᱥᱮᱱᱚᱜᱼᱟ᱾ ᱛᱮᱦᱮᱧ ᱫᱚ ᱭᱟᱛᱮ ᱵᱷᱤᱰᱤᱭᱳᱧ ᱵᱮᱱᱟᱣᱮᱫᱼᱟ, ᱵᱩᱡᱷᱟᱹᱣ, ᱵᱷᱤᱰᱤᱭᱳᱧ ᱵᱮᱱᱟᱣᱮᱫᱼᱟ᱾ ᱵᱟᱨᱭᱟ ᱜᱟᱱ ᱤᱭᱩᱴᱩᱵᱽ ᱯᱷᱟᱸᱠᱟ ᱩᱛᱟᱹᱨᱚᱜᱼᱟ, ᱤᱭᱩᱴᱩᱵᱽ ᱨᱮᱦᱚᱸ ᱛᱚ ᱵᱷᱤᱰᱤᱭᱳ ᱟᱲᱟᱜ ᱫᱚᱨᱠᱟᱨ᱾ ᱤᱧ ᱨᱮᱱ ᱡᱟᱦᱟᱸ ᱛᱤᱱᱟᱹᱜ ᱯᱷᱮᱱ ᱦᱮᱱᱟᱜ ᱠᱚᱣᱟ, ᱡᱷᱚᱛᱚ ᱠᱚ ᱟᱹᱲᱤᱥᱤᱧᱟ, ᱵᱩᱡᱷᱟᱹᱣ ᱥᱮ᱾ ᱢᱮᱱᱫᱟᱹᱧ, ᱵᱷᱤᱰᱤᱭᱳ ᱡᱟᱦᱟᱸ ᱞᱮᱠᱟ ᱜᱮ ᱵᱷᱟᱹᱜᱤ ᱵᱷᱟᱹᱜᱤ ᱠᱟᱛᱷᱟ ᱠᱚ ᱢᱮᱱ ᱠᱟᱛᱮ ᱨᱮᱦᱚᱸ ᱩᱱᱠᱩ ᱴᱷᱮᱱ ᱥᱮᱴᱮᱨ ᱫᱚᱨᱠᱟᱨ, ᱵᱷᱤᱰᱤᱭᱳ ᱵᱮᱱᱟᱣ ᱫᱚᱨᱠᱟᱨ᱾ ᱤᱭᱩᱴᱩᱵᱽ ᱠᱳᱢᱯᱟᱱᱤ ᱯᱩᱨᱟᱹ ᱪᱮᱱᱮᱞ ᱠᱚᱭ ᱴᱟᱨᱢᱤᱱᱮᱴ ᱩᱛᱟᱹᱨᱟᱭ᱾ ᱛᱮᱦᱮᱧ ᱫᱚ ᱟᱢ ᱜᱮ ᱞᱟᱜᱟᱭ ᱛᱟᱞᱟᱝ ᱢᱮ, ᱟᱢ ᱜᱮ, ᱛᱮᱦᱮᱧ ᱫᱚ ᱵᱟᱹᱧ ᱜᱚᱲᱚᱣᱟᱢ ᱛᱟᱞᱟᱝᱟ᱾ ᱜᱟᱯᱟ ᱠᱚᱥᱮᱫ ᱤᱧ ᱜᱚᱲᱚᱣᱟᱢᱟ᱾ ᱴᱷᱤᱠ ᱜᱮᱭᱟ, ᱴᱷᱤᱠ᱾ ᱢᱟ ᱫᱚᱦᱚᱭ ᱢᱮ, ᱦᱮᱸ? ᱦᱚᱸ ᱢᱟ᱾ ᱱᱩᱭ ᱢᱤᱫᱴᱮᱱ, ᱱᱩᱭ ᱫᱟᱫᱟ ᱴᱷᱟᱹᱠᱩᱨ, ᱩᱱᱤ ᱢᱟᱱᱮ ᱡᱟᱦᱟᱸ ᱛᱤᱱ ᱨᱮᱜᱮ ᱱᱤᱛ ᱞᱚᱠᱰᱟᱣᱩᱱ ᱵᱮᱯᱟᱨ ᱥᱮ ᱧᱮᱞᱤᱧ ᱠᱟᱱᱟᱭ ᱯᱷᱟᱸᱠᱟ ᱜᱮ, ᱚᱱᱟ ᱠᱷᱟᱹᱛᱤᱨ ᱡᱟᱦᱟᱸ ᱛᱤᱱ ᱨᱮᱜᱮ ᱠᱚᱞ ᱦᱮᱡ ᱟᱭ ᱠᱟᱱᱟ, ᱦᱟᱸᱰᱮ ᱵᱚᱱ ᱥᱤᱭᱟ, ᱦᱟᱸᱰᱮ ᱵᱚᱱ ᱥᱤᱭᱟ, ᱥᱟᱸᱜᱮ ᱥᱟᱸᱜᱮ ᱦᱚᱦᱚᱧ ᱠᱟᱱᱟ᱾ ᱟᱨ ᱥᱩᱨ ᱨᱮ ᱦᱮᱱᱟᱭᱟ ᱠᱚᱲᱟ, ᱪᱮᱫ ᱴᱮᱱᱥᱚᱱ? ᱛᱚ ᱤᱧ ᱫᱚ ᱪᱮᱫ ᱦᱚᱸ ᱚᱱᱟ ᱤᱫᱤ ᱠᱟᱛᱮ ᱫᱚ ᱴᱮᱱᱥᱚᱱ ᱵᱟᱝ, ᱫᱟᱫᱟ ᱴᱷᱟᱹᱠᱩᱨ ᱛᱮᱞᱤᱧ ᱜᱚᱴᱟ ᱞᱤᱧ ᱥᱤᱭᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱴᱨᱟᱠᱴᱚᱨ ᱢᱮᱱᱟᱜ ᱠᱟᱜᱼᱟ, ᱚᱱᱟ ᱠᱷᱟᱹᱛᱤᱨ ᱜᱚᱴᱟ ᱜᱮ ᱡᱟᱦᱟᱸ ᱛᱤᱱ ᱨᱮ ᱥᱚᱢᱚᱭ ᱞᱤᱧ ᱧᱟᱢᱮᱫᱼᱟ, ᱩᱱ ᱨᱮᱜᱮ ᱞᱤᱧ ᱥᱮᱱᱚᱜ ᱠᱟᱱᱟ ᱥᱤ᱾ ᱚᱱᱟ ᱫᱚ ᱡᱟᱦᱟᱸ ᱜᱮ, ᱱᱚᱜᱼᱚᱭ ᱡᱮ ᱵᱚᱠᱟ ᱠᱟᱛᱷᱟ ᱡᱟᱦᱟᱸ ᱨᱚᱯᱚᱲ ᱦᱩᱭᱩᱜ ᱠᱟᱱ ᱛᱟᱦᱮᱸᱫ, ᱚᱱᱟ ᱠᱟᱛᱷᱟ ᱤᱫᱤ ᱠᱟᱛᱮ ᱤᱧ ᱞᱟᱹᱭᱮᱫᱼᱟ᱾ ᱱᱚᱜᱼᱚᱭ ᱱᱚᱝᱠᱟ ᱟᱵᱚ ᱫᱩᱱᱤᱭᱟᱹ ᱨᱮ ᱱᱚᱝᱠᱟ ᱥᱤᱥᱴᱮᱢ ᱪᱟᱞᱟᱣ ᱟᱠᱟᱱᱟ, ᱪᱟᱹᱞᱩᱜ ᱠᱟᱱᱟ᱾ ᱚᱱᱟ ᱠᱷᱟᱹᱛᱤᱨ ᱱᱤᱛ ᱢᱩᱪᱟᱹᱫ ᱨᱮᱢᱟ ᱤᱧ ᱠᱟᱹᱴᱤᱡ ᱵᱷᱟᱹᱜᱤ ᱧᱚᱜ ᱠᱟᱛᱷᱟ ᱜᱤᱧ ᱞᱟᱹᱭᱟ, ᱟᱸᱡᱚᱢᱟᱠᱚ ᱚᱠᱚᱭ ᱵᱮᱥ ᱠᱟᱛᱷᱟ, ᱵᱟᱠᱚ ᱟᱸᱡᱚᱢ ᱨᱮᱦᱚᱸ ᱴᱷᱤᱠ ᱜᱮᱭᱟ, ᱪᱮᱫ ᱦᱚᱸ ᱤᱧᱟᱹᱜ ᱢᱮᱱ ᱨᱮᱱᱟᱜ ᱵᱟᱝ, ᱢᱮᱱᱠᱷᱟᱱ ᱤᱧ ᱞᱟᱹᱭ ᱜᱮᱭᱟ᱾ ᱵᱷᱟᱹᱜᱤ ᱠᱟᱛᱷᱟ ᱫᱚ ᱦᱩᱭᱩᱜ ᱠᱟᱱᱟ, ᱱᱤᱛᱚᱜ ᱡᱟᱦᱟᱱᱟᱜ ᱠᱟᱹᱢᱤ ᱢᱟᱲᱟᱝ ᱨᱮ ᱠᱟᱹᱴᱤᱡ ᱚᱱᱟ ᱵᱟᱨᱮᱛᱮ ᱵᱟᱲᱟᱭ ᱫᱚᱨᱠᱟᱨ ᱵᱷᱟᱹᱜᱤ ᱴᱷᱤᱠ᱾ ᱫᱷᱚᱨᱚ ᱡᱮ ᱢᱤᱫᱴᱟᱝ ᱯᱨᱚᱡᱮᱠᱴ ᱜᱮ ᱢᱤᱫ ᱦᱚᱲ ᱴᱷᱮᱡ ᱠᱟᱹᱢᱤ ᱵᱚᱱ ᱥᱮᱱᱚᱜ ᱞᱟᱹᱜᱤᱫᱼᱟ, ᱩᱱᱤ ᱦᱚᱲ ᱴᱷᱮᱡ ᱢᱟᱲᱟᱝ ᱨᱮᱢᱟ ᱠᱟᱹᱢᱤ ᱠᱚ ᱪᱟᱞᱟᱣ ᱠᱚᱜ ᱜᱮᱭᱟ, ᱩᱱᱤ ᱢᱟ ᱱᱟᱣᱟ ᱦᱚᱲ ᱵᱟᱝ ᱠᱟᱱᱟᱭ᱾ ᱟᱨ ᱱᱟᱣᱟ ᱦᱚᱲ ᱠᱷᱟᱱ ᱫᱚ ᱴᱳᱴᱟᱞ ᱟᱞᱚᱯᱮ ᱥᱮᱱᱚᱜ ᱛᱟᱵᱚᱱᱟ, ᱱᱟᱣᱟ ᱦᱚᱲ ᱪᱮᱛᱟᱱ ᱨᱮᱫᱚ ᱵᱷᱚᱨᱥᱟ ᱩᱱᱟᱹᱜ ᱵᱟᱹᱱᱩᱜᱼᱟ᱾ ᱡᱟᱦᱟᱸᱭ ᱠᱚᱠᱚ ᱠᱟᱹᱢᱤ ᱵᱟᱲᱟ ᱠᱟᱜᱼᱟ ᱢᱟᱨᱮ ᱦᱚᱲ ᱴᱷᱮᱡ, ᱛᱚ ᱩᱱᱠᱩ ᱴᱷᱮᱡ ᱡᱟᱦᱟᱸᱭ ᱠᱚ ᱠᱟᱹᱢᱤ ᱠᱚ ᱪᱟᱞᱟᱣ ᱞᱮᱱᱟ, ᱩᱱᱠᱩ ᱦᱚᱲ ᱱᱟᱥᱮᱱᱟᱜ ᱠᱩᱞᱤ ᱠᱚᱯᱮ ᱩᱱᱤ ᱦᱚᱲ ᱴᱷᱮᱡ ᱥᱮᱱᱚᱜ ᱢᱟᱲᱟᱝ ᱨᱮ, ᱡᱮ ᱱᱩᱭ ᱦᱚᱲ ᱫᱚ ᱯᱩᱭᱥᱟᱹ ᱠᱚᱭ ᱮᱢᱚᱜ ᱠᱟᱱᱟᱭ ᱥᱮ ᱵᱟᱝ, ᱱᱩᱭ ᱦᱚᱲ ᱫᱚᱭ ᱪᱤᱴᱤᱝ ᱮᱜᱼᱟᱭ ᱥᱮ ᱵᱷᱟᱹᱜᱤ ᱜᱮ ᱯᱩᱭᱥᱟᱹᱭ ᱯᱮᱢᱮᱱᱴ ᱮᱜᱼᱟ, ᱛᱚᱵᱮ ᱫᱚ ᱠᱟᱹᱢᱤ ᱥᱮᱱᱚᱜ ᱛᱟᱵᱚᱱ ᱯᱮ᱾ ᱱᱚᱣᱟ ᱢᱟ ᱠᱟᱹᱢᱤ ᱴᱷᱮᱡ ᱪᱟᱞᱟᱣᱮᱱᱟ, ᱠᱟᱹᱢᱤ ᱠᱟᱛᱷᱟ᱾ ᱟᱨ ᱡᱟᱦᱟᱸᱭ ᱠᱚ ᱡᱩᱫᱤ ᱱᱚᱜᱼᱚᱭ ᱱᱚᱝᱠᱟ ᱡᱩᱜᱽ ᱟᱵᱚ ᱠᱟᱭᱫᱟ ᱠᱟᱛᱮ ᱴᱟᱴᱠᱟ ᱜᱮ ᱪᱮᱫ ᱥᱠᱤᱢ ᱠᱚ ᱦᱤᱡᱩᱜ ᱠᱟᱱᱟ, ᱯᱨᱚᱡᱮᱠᱴ ᱠᱚ ᱦᱤᱡᱩᱜ ᱠᱟᱱᱟ, ᱟᱵᱚ ᱴᱷᱮᱡ ᱦᱮᱡ ᱠᱟᱛᱮ ᱦᱟᱱᱟ ᱱᱚᱣᱟ ᱨᱚᱲ ᱢᱟᱸᱜᱟᱞ ᱟᱛᱮ ᱟᱵᱚ ᱠᱚ ᱜᱮᱸᱰᱟᱭᱮᱫ ᱵᱚᱱ ᱫᱚ, ᱩᱱᱤ ᱦᱚᱲ ᱯᱟᱹᱪᱷᱞᱟᱹ ᱨᱮᱠᱚᱨᱰ ᱧᱮᱞ ᱛᱟᱭ ᱯᱮ, ᱛᱤᱱᱟᱹᱜ ᱦᱚᱲ ᱚᱱᱠᱟᱭ ᱨᱚᱲ ᱢᱟᱸᱜᱟᱞ ᱠᱟᱜ ᱠᱚᱣᱟᱭ᱾ ᱩᱱᱠᱩ ᱞᱤᱥᱴ ᱠᱚᱭ ᱯᱮ, ᱚᱠᱚᱭ ᱠᱚ ᱦᱚᱲ ᱟᱢᱟᱜ ᱯᱨᱚᱡᱮᱠᱴ ᱨᱮ ᱥᱟᱢᱤᱞ ᱦᱮᱱᱟᱜ ᱠᱚᱣᱟ, ᱩᱱᱠᱩ ᱦᱚᱲ ᱴᱷᱮᱡ ᱥᱮᱱᱚᱜ ᱛᱮ ᱠᱩᱞᱤ ᱠᱚᱯᱮ ᱡᱮ ᱱᱩᱭ ᱡᱟᱦᱟᱸ ᱯᱨᱚᱡᱮᱠᱴ ᱟᱹᱜᱩ ᱠᱟᱛᱮ ᱤᱧ ᱴᱷᱮᱱ ᱮ ᱦᱮᱡ ᱟᱠᱟᱱᱟ, ᱡᱟᱦᱟᱸ ᱥᱠᱤᱢ ᱟᱹᱜᱩ ᱠᱟᱛᱮ ᱤᱧ ᱴᱷᱮᱱ ᱮ ᱦᱮᱡ ᱟᱠᱟᱱᱟ, ᱚᱱᱟ ᱫᱚ ᱥᱟᱹᱨᱤ ᱠᱟᱛᱷᱟ ᱥᱮ ᱮᱲᱮ ᱠᱟᱛᱷᱟ? ᱯᱟᱞᱮ ᱤᱧᱮ ᱦᱚᱨᱚᱵᱚᱨᱚᱧ ᱠᱟᱱᱟ᱾ ᱢᱟᱱᱮ ᱱᱚᱣᱟ ᱫᱚᱧ ᱞᱟᱹᱭᱮᱜᱼᱟ, ᱱᱚᱜᱼᱚᱭ ᱡᱮ LIC agent ᱠᱚ ᱴᱟᱴᱠᱟ ᱜᱮ ᱪᱤᱞᱤ ᱠᱚᱪᱚ ᱠᱚ ᱚᱰᱚᱠᱚᱜ ᱠᱟᱱᱟ, ᱴᱟᱴᱠᱟ ᱜᱮ ᱯᱩᱭᱥᱟᱹ ᱠᱚᱠᱚ ᱠᱚᱠᱚᱭ ᱠᱟᱱᱟ, ᱯᱷᱤᱠᱥᱰ ᱰᱤᱯᱚᱡᱤᱴ ᱱᱚᱝᱠᱟ ᱢᱟᱨᱟᱣ ᱯᱮ, ᱢᱟᱥᱚ ᱢᱟᱥᱚ ᱱᱚᱝᱠᱟ, ᱱᱟᱝᱠᱟ ᱛᱟᱯᱮᱭᱟ, ᱦᱟᱝᱠᱟ ᱛᱟᱯᱮᱭᱟ, ᱱᱩᱱᱟᱹᱜ ᱯᱮ ᱧᱟᱢᱟ, ᱦᱟᱹᱱᱟᱹᱜ ᱯᱮ ᱧᱟᱢᱟ, ᱱᱚᱜᱼᱚᱭ ᱡᱮ ᱞᱚᱵᱽ ᱠᱚ ᱫᱮᱠᱷᱟᱣ ᱟᱵᱚᱱ ᱠᱟᱱ ᱫᱚ, ᱡᱟᱹᱥᱛᱤ ᱞᱚᱵᱽ ᱫᱚ ᱵᱟᱭ ᱴᱷᱤᱠᱟ᱾ ᱩᱱᱤ ᱵᱟᱨᱮᱛᱮ ᱠᱟᱹᱴᱤᱡ ᱵᱟᱰᱟᱭ ᱫᱚᱨᱠᱟᱨ, ᱟᱨ ᱡᱟᱦᱟᱸᱭ ᱦᱚᱲ ᱚᱱᱟ ᱥᱚᱝᱥᱛᱷᱟ ᱨᱮ ᱢᱮᱱᱟᱜ ᱠᱚᱣᱟ, ᱩᱱᱠᱩ ᱦᱚᱸ ᱱᱟᱥᱮᱱᱟᱜ ᱠᱩᱞᱤ ᱫᱚᱨᱠᱟᱨ, ᱤᱱᱟᱹ ᱛᱟᱭᱚᱢ ᱚᱸᱰᱮ ᱵᱚᱱ ᱵᱚᱞᱚᱱ ᱢᱟ᱾ ᱴᱟᱠᱟ ᱯᱩᱭᱥᱟᱹ ᱡᱩᱫᱤ ᱤᱱᱠᱚᱢ ᱠᱟᱛᱮ ᱢᱤᱫᱴᱟᱝ ᱵᱚᱱ ᱠᱟᱢᱟᱣ ᱠᱟᱜᱼᱟ, ᱴᱟᱴᱠᱟ ᱫᱚ ᱟᱞᱚᱵᱚᱱ ᱮᱢ ᱢᱟ᱾ ᱪᱮᱫᱟᱜ ᱥᱮ ᱫᱤᱱ ᱫᱤᱱ ᱛᱤᱱᱟᱹᱜ ᱫᱤᱱ ᱵᱟᱦᱨᱮ ᱫᱤᱥᱚᱢ ᱪᱟᱞᱟᱣ ᱠᱟᱛᱮ ᱟᱹᱛᱩ ᱫᱤᱥᱚᱢ ᱨᱮ ᱠᱟᱹᱢᱤ ᱠᱟᱛᱮ ᱛᱤᱱᱟᱹᱜ ᱯᱩᱭᱥᱟᱹ ᱵᱚᱱ, ᱴᱟᱠᱟ ᱠᱚᱵᱚᱱ ᱡᱚᱜᱟᱲ ᱠᱟᱜᱼᱟ, ᱚᱱᱟ ᱴᱟᱠᱟ ᱢᱤᱫ ᱫᱷᱟᱣ ᱨᱮ ᱮᱢ ᱫᱚ ᱟᱹᱰᱤ ᱵᱟᱫᱷᱟ ᱜᱮ ᱵᱩᱡᱷᱟᱹᱜᱼᱟ᱾ ᱚᱱᱟ ᱠᱷᱟᱹᱛᱤᱨ ᱴᱟᱠᱟ ᱯᱩᱭᱥᱟᱹ ᱟᱹᱰᱤ ᱠᱚᱥᱴᱚ ᱛᱮᱵᱚᱱ ᱡᱚᱜᱟᱲ ᱠᱟᱜᱼᱟ, ᱚᱱᱟ ᱫᱚ ᱟᱯᱱᱟᱨᱟᱜ ᱠᱟᱹᱢᱤ ᱨᱮᱜᱮ ᱵᱚᱱ ᱞᱟᱜᱟᱣ ᱢᱟ᱾ ᱵᱚᱨᱚᱝ ᱚᱲᱟᱜ ᱡᱚᱢ ᱠᱟᱛᱮᱧ ᱪᱟᱵᱟᱭ ᱠᱷᱟᱱ ᱚᱱᱟ ᱫᱚ ᱴᱷᱤᱠ ᱜᱮᱭᱟ, ᱡᱚᱢ ᱠᱟᱛᱮᱧ ᱪᱟᱵᱟ ᱠᱮᱜᱼᱟ᱾ ᱟᱨ ᱮᱢ ᱜᱤᱰᱤᱭᱟᱭᱟ ᱢᱤᱫ ᱦᱚᱲ ᱯᱷᱨᱚᱰ ᱛᱮ, ᱵᱮᱠᱟᱨ ᱵᱮᱠᱟᱨ ᱛᱮ ᱩᱱᱤ ᱦᱟᱛᱟᱣ ᱡᱚᱝᱟᱜ ᱛᱮ ᱩᱱᱤ ᱢᱟᱞᱮ ᱢᱟᱞᱚᱜᱼᱟ, ᱚᱱᱟ ᱫᱚ ᱵᱟᱭ ᱴᱷᱤᱠ ᱠᱟᱱᱟ᱾ ᱚᱱᱟ ᱫᱚ ᱠᱟᱹᱴᱤᱡ, ᱚᱱᱟ ᱠᱷᱟᱹᱛᱤᱨ ᱥᱟᱱᱟᱢ ᱠᱚᱜᱮ ᱧᱮᱞ ᱧᱚᱜ ᱠᱟᱛᱮ ᱠᱟᱹᱢᱤ ᱛᱟᱵᱚᱱ ᱯᱮ, ᱵᱟᱠᱷᱟᱡ ᱫᱚ ᱩᱱᱟᱹᱜ ᱠᱚᱥᱴᱚ ᱛᱮ ᱴᱟᱠᱟ ᱯᱩᱭᱥᱟᱹ ᱟᱨᱡᱟᱣ ᱠᱟᱛᱮ ᱵᱚᱱ ᱮᱢ ᱜᱤᱰᱤᱭᱟᱠᱚᱣᱟ, ᱱᱩᱠᱩ ᱟᱠᱚ ᱜᱮᱠᱚ ᱠᱤᱥᱟᱹᱬ ᱡᱚᱝᱟ, ᱟᱹᱰᱤ ᱫᱩᱠ ᱵᱩᱡᱷᱟᱹᱜᱼᱟ᱾ ᱛᱚ ᱱᱚᱝᱠᱟ ᱠᱟᱛᱷᱟ, ᱵᱟᱹᱲᱛᱤ ᱠᱟᱛᱷᱟ ᱛᱮᱦᱮᱧᱟᱜ ᱫᱚ ᱵᱟᱹᱧ ᱢᱮᱱ ᱛᱟᱵᱚᱱᱟ᱾ ᱛᱚ ᱵᱩᱡᱷᱟᱹᱣ ᱠᱮᱫ ᱛᱟᱵᱚᱱᱟ ᱯᱮ ᱪᱮᱫ ᱢᱮᱱ ᱥᱟᱱᱟᱧ ᱠᱟᱱᱟ᱾ ᱛᱚ ᱵᱚᱠᱟ ᱫᱚ ᱪᱤᱠᱟᱹᱛᱮ ᱟᱵᱚ ᱵᱚᱱ ᱵᱚᱠᱟᱭᱮᱱᱟ, ᱟᱨ ᱟᱞᱚ ᱵᱚᱱ ᱵᱚᱠᱟᱜ ᱢᱟ, ᱢᱟᱲᱟᱝ ᱥᱮᱫ ᱫᱚ ᱠᱟᱹᱴᱤᱡ ᱵᱚᱱ ᱪᱟᱞᱟᱜ ᱢᱟ᱾ ᱤᱧ ᱫᱚ ᱵᱟᱹᱧ ᱞᱟᱹᱭᱮᱜᱼᱟ, ᱤᱧ ᱦᱚᱸ ᱚᱠᱚᱭ ᱠᱚᱪᱚ ᱚᱱᱠᱟ ᱠᱚ ᱦᱚᱭᱨᱟᱱ ᱠᱟᱹᱫᱤᱧ ᱜᱮᱭᱟ᱾ ᱛᱚ ᱡᱷᱚᱛᱚ ᱦᱚᱲᱟᱜ ᱞᱟᱭᱤᱯᱷ ᱨᱮᱜᱮ ᱱᱚᱝᱠᱟ ᱫᱚ ᱦᱩᱭ ᱟᱠᱟᱱᱟ᱾ ᱟᱪᱪᱷᱟ, ᱴᱷᱤᱠ ᱜᱮᱭᱟ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱤᱧ ᱞᱟᱹᱭ ᱠᱮᱜᱼᱟ ᱡᱟᱦᱟᱸ ᱞᱮᱠᱟ ᱥᱚᱨᱴᱠᱟᱴ ᱴᱟᱭᱴᱮᱞ ᱟᱹᱜᱩ ᱠᱟᱛᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱥᱮᱴᱮᱨᱚᱜ ᱠᱟᱱᱟ, ᱱᱤᱭᱟᱹ ᱛᱟᱭᱚᱢ ᱯᱮ ᱧᱟᱢ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾